ᱟᱨ ᱱᱚᱜᱼᱚᱭ ᱯᱮ ᱧᱮᱞ ᱮᱫᱟ, ᱱᱚᱣᱟ ᱦᱩᱭᱩᱜ ᱠᱟᱱᱟ ᱥᱩᱲᱤᱛᱟᱲᱤ ᱥᱚᱦᱨᱟᱭ ᱠᱷᱩᱱᱴᱟᱹᱣ᱾ ᱱᱚᱜᱼᱚᱭ ᱟᱭᱴᱮᱢ ᱱᱩᱠᱩ ᱠᱚᱲᱟ ᱠᱚ, ᱱᱩᱠᱩ ᱫᱚ ᱡᱚᱛᱚ ᱟᱞᱮ ᱨᱮᱱ ᱥᱩᱲᱤᱛᱟᱲᱤ ᱨᱮᱱ ᱠᱚᱲᱟ ᱠᱚ ᱠᱟᱱᱟ ᱠᱚ, ᱠᱚᱢᱤᱴᱤ ᱠᱚᱲᱟ ᱠᱚ᱾ ᱥᱩᱲᱤᱛᱟᱲᱤ ᱫᱮᱥ ᱵᱟᱸᱫᱽᱱᱟ ᱠᱷᱩᱱᱴᱟᱹᱣ ᱟᱨᱠᱤ ᱛᱮᱦᱮᱧ᱾ ᱟᱨ ᱱᱩᱠᱩ ᱱᱚᱛᱮ ᱚᱱᱱᱚ ᱞᱟᱹᱰᱩ ᱠᱚᱠᱚ ᱫᱚᱠᱟᱱ ᱟᱠᱟᱫᱼᱟ ᱫᱤᱥᱚᱢ ᱦᱚᱲ ᱞᱟᱹᱜᱤᱫ, ᱡᱟᱦᱟᱸᱭ ᱠᱚ ᱥᱟᱺᱜᱤᱧ ᱥᱟᱺᱜᱤᱧ ᱠᱷᱚᱱᱟᱜ ᱠᱚ ᱦᱤᱡᱩᱜ ᱠᱟᱱᱟ, ᱜᱚᱜᱚ ᱛᱟᱠᱚ, ᱵᱟᱵᱟ ᱛᱟᱠᱚ, ᱢᱟᱹᱭ ᱛᱟᱠᱚ, ᱵᱚᱭᱦᱟ ᱛᱟᱠᱚ, ᱦᱮᱸ ᱵᱟᱝ? ᱥᱟᱱᱟᱢ ᱠᱚ ᱞᱟᱹᱜᱤᱫ ᱛᱮ ᱱᱚᱜᱼᱚᱭ ᱡᱷᱤᱞᱟᱹᱯᱤ ᱟᱞᱟᱫᱟ ᱟᱞᱟᱫᱟ ᱠᱟᱞᱟᱨ ᱨᱮᱱᱟᱜ ᱢᱮᱱᱟᱜᱼᱟ᱾ ᱟᱨ ᱱᱚᱰᱮ ᱵᱨᱮᱰ ᱪᱚᱯ ᱢᱮᱱᱟᱜᱼᱟ, ᱦᱟᱸᱰᱮ ᱦᱚᱸ ᱟᱞᱟᱫᱟ ᱠᱟᱞᱟᱨ ᱡᱷᱤᱞᱟᱹᱯᱤ ᱢᱮᱱᱟᱜᱼᱟ, ᱦᱟᱱᱛᱮ ᱯᱟᱯᱚᱲ ᱢᱮᱱᱟᱜᱼᱟ, ᱵᱟᱨᱚ ᱵᱷᱟᱡᱟ ᱢᱮᱱᱟᱜᱼᱟ, ᱟᱨ ᱱᱚᱛᱮ ᱟᱞᱟᱫᱟ ᱟᱞᱟᱫᱟ ᱵᱷᱮᱨᱤᱭᱮᱱᱴ ᱟᱨᱠᱤ, ᱡᱟᱦᱟᱸᱭ ᱡᱟᱦᱟᱸ ᱞᱮᱠᱟᱱᱟᱜ ᱠᱚ ᱠᱩᱥᱤᱭᱟᱜ᱾ ᱱᱩᱠᱩ ᱟᱨ ᱱᱩᱠᱩ ᱯᱮ ᱧᱮᱞᱮᱫ ᱠᱚᱣᱟ, ᱱᱩᱠᱩ ᱴᱟᱜ ᱫᱚ ᱡᱚᱛᱚ ᱥᱩᱲᱤᱛᱟᱲᱤ ᱨᱮᱱ ᱟᱞᱮ ᱨᱮᱱ ᱠᱚᱢᱤᱴᱤ ᱠᱚᱲᱟ ᱠᱚ᱾ ᱦᱮᱸ, ᱟᱨ ᱟᱹᱰᱤ ᱩᱛᱟᱹᱨ ᱠᱷᱩᱱᱴᱤ ᱠᱚ ᱵᱤᱫ ᱠᱟᱫᱟ, ᱥᱚᱨᱦᱟᱭ ᱠᱷᱩᱱᱴᱤ, ᱢᱟᱱᱮ ᱠᱷᱩᱱᱴᱟᱹᱣ ᱞᱟᱹᱜᱤᱫ ᱛᱮ᱾ ᱟᱨ ᱱᱩᱠᱩ ᱯᱮ ᱧᱮᱞᱮᱫ ᱠᱚᱣᱟ, ᱱᱚᱣᱟ ᱫᱷᱟᱨᱮ ᱫᱚ ᱵᱚᱞ ᱠᱷᱮᱞ ᱦᱩᱭᱩᱜ ᱠᱟᱱᱟ ᱟᱨᱠᱤ, ᱟᱨ ᱱᱩᱠᱩ ᱱᱤᱛᱚᱜ ᱠᱚ ᱧᱮᱧᱮᱞ ᱠᱚ ᱦᱤᱡᱩᱜ ᱠᱟᱱ ᱛᱟᱞᱮᱭᱟ ᱜᱚᱜᱚ ᱛᱟᱠᱚ᱾ ᱟᱨ ᱱᱚᱣᱟ ᱫᱷᱟᱨᱮ ᱱᱚᱜᱼᱚᱭ ᱡᱚᱛᱚ ᱠᱤᱪᱷᱩ ᱧᱟᱢᱚᱜ ᱠᱟᱱᱟ, ᱰᱟᱺᱜᱩᱣᱟᱹ ᱠᱚᱲᱟ ᱠᱚ ᱞᱟᱹᱜᱤᱫ ᱵᱤᱢᱚᱞ ᱠᱚ, ᱤᱭᱟᱹ ᱠᱚ, ᱪᱮᱫ ᱠᱚ, ᱢᱚᱱ ᱯᱚᱥᱚᱱᱫ, ᱠᱚᱢᱚᱞᱟ ᱯᱚᱥᱚᱱᱫ᱾ ᱟᱨ ᱟᱯᱮ, ᱚ, ᱵᱮᱪ ᱚᱠᱚᱭ ᱵᱟᱝᱠᱚ ᱩᱫᱩᱜ ᱮᱫᱟ, ᱩᱱᱠᱩ ᱠᱚ ᱞᱟᱹᱭᱫᱟ, "ᱟᱞᱮ ᱫᱚ ᱠᱚᱢᱤᱴᱤ ᱵᱟᱝ ᱠᱟᱱᱟᱞᱮ᱾" ᱮᱴᱟᱜ ᱥᱮᱫ ᱛᱮ ᱟᱹᱪᱩᱨ ᱠᱟᱛᱮ ᱠᱚ ᱫᱚᱦᱚ ᱠᱟᱫᱟ ᱡᱚᱛᱚ ᱵᱮᱪ᱾ ᱵᱟᱝ, ᱵᱮᱪ ᱤᱧ ᱩᱫᱩᱜ ᱠᱟᱜ ᱛᱟᱠᱚᱣᱟ᱾ ᱛᱟᱯᱚᱨᱮ ᱦᱟᱱᱮ ᱦᱟᱱᱛᱮ, ᱦᱟᱱᱮ ᱦᱟᱱᱛᱮ ᱢᱮᱱᱟᱜ ᱠᱚᱣᱟ ᱟᱨᱚ᱾ ᱯᱩᱨᱟᱹ ᱵᱮᱪ ᱧᱮᱞᱚᱜ ᱠᱟᱱᱟ ᱟᱹᱰᱤ ᱮᱴᱟᱜ ᱜᱮ᱾ ᱡᱩᱣᱟᱹᱱ ᱡᱩᱢᱤᱫ ᱜᱟᱶᱛᱟ ᱠᱚᱣᱟᱜ ᱵᱮᱪ᱾ ᱟᱨ ᱱᱚᱜᱼᱚᱭ ᱪᱟ ᱠᱟᱴᱞᱤ ᱟᱹᱰᱤ ᱢᱟᱨᱟᱝ ᱧᱮᱞᱚᱜ ᱠᱟᱱᱟ᱾ ᱟᱨ ᱱᱚᱛᱮ ᱨᱮ ᱟᱹᱰᱤ ᱮᱴᱟᱜ ᱜᱮ ᱧᱮᱞᱚᱜ ᱠᱟᱱᱟ, ᱱᱚᱣᱟ ᱠᱚᱫᱚ ᱡᱚᱢ ᱥᱟᱱᱟ ᱠᱟᱱᱟ ᱧᱮᱞ ᱛᱮᱜᱮ᱾ ᱟᱨ ᱱᱩᱠᱩ ᱠᱚ ᱠᱚᱲᱟ ᱠᱚᱫᱚ ᱡᱟᱦᱟᱸ ᱨᱮᱜᱮ ᱯᱮ ᱧᱟᱢ ᱠᱚᱣᱟ, ᱡᱷᱤᱞᱤᱢᱤᱞᱤ ᱯᱚᱲᱟᱰᱤ ᱢᱳᱲ ᱠᱚᱨᱮ ᱫᱚᱢᱮ ᱠᱚ ᱛᱟᱦᱮᱱ ᱜᱮᱭᱟ, ᱡᱟᱦᱟᱱᱟᱜ ᱠᱟᱹᱢᱤ ᱨᱮ, ᱦᱟᱴ ᱨᱮ, ᱥᱚᱱᱤᱵᱟᱨ ᱦᱟᱴ ᱨᱮ᱾ ᱦᱮᱸ, ᱟᱨ ᱱᱚᱛᱮ ᱢᱮᱱᱟᱜ ᱠᱚ ᱛᱟᱞᱮᱭᱟ ᱟᱞᱮᱨᱮᱱ ᱢᱟᱨᱮ, ᱫᱮᱥ ᱵᱟᱸᱫᱽᱱᱟ ᱞᱟᱥᱟᱲᱦᱮᱫ ᱛᱮ ᱡᱟᱣ ᱥᱮᱨᱢᱟ ᱜᱮ ᱢᱟᱨᱮ ᱠᱚᱲᱟ ᱠᱚ᱾ ᱨᱟᱹᱥᱠᱟᱹ ᱜᱮ ᱞᱚᱫᱚᱵ ᱞᱚᱫᱚᱵ ᱥᱟᱹᱨᱤ ᱟᱨ ᱱᱚᱛᱮ ᱜᱷᱩᱜᱽᱱᱤ ᱠᱚ ᱱᱚᱛᱮ ᱨᱮᱠᱚ ᱮᱢᱮᱫ ᱛᱟᱞᱮᱭᱟ᱾ ᱱᱚᱰᱮ ᱵᱟᱨᱭᱟ ᱢᱮᱱᱟᱜ ᱠᱤᱱᱟ᱾ ᱞᱮᱯᱷᱟᱨᱤ ᱢᱚᱦᱚᱥᱚᱭ, ᱫᱚᱢᱮ ᱵᱟᱹᱲᱛᱤ ᱵᱟᱝ ᱚᱠᱛᱚ ᱯᱚᱞᱚᱢ ᱱᱚᱣᱟ ᱫᱷᱟᱨᱮ ᱠᱷᱟᱴᱚ ᱢᱟᱪᱷᱟᱛᱮ ᱱᱚᱜᱼᱚᱭ᱾ ᱠᱷᱮᱞᱳᱰ ᱫᱚᱵᱮᱱ ᱪᱟᱵᱟᱭᱟ᱾ ᱢᱟ ᱮᱱᱠᱷᱟᱱ ᱦᱮᱸ, ᱱᱤᱛᱚᱜ ᱯᱩᱨᱟᱹ ᱠᱮᱥ ᱠᱟᱣᱩᱱᱴᱟᱨ ᱨᱮ ᱠᱚᱲᱟ ᱠᱚ ᱢᱮᱱᱟᱜ ᱠᱚᱣᱟ᱾ ᱴᱟᱢᱟᱠ ᱛᱩᱢᱫᱟᱹᱜ ᱥᱮ ᱦᱟᱨᱛᱟ ᱠᱚ ᱟᱨ ᱱᱩᱭ ᱱᱚᱛᱮ ᱴᱚᱢ ᱢᱮᱱᱟᱭᱟ᱾ ᱟᱵᱚᱨᱮᱱ ᱠᱚᱲᱟ ᱠᱚ ᱦᱮᱡ ᱠᱟᱱᱟ ᱠᱤᱱ ᱦᱚᱞᱟ ᱠᱷᱤᱡᱩᱨᱤᱭᱟᱹ ᱠᱷᱩᱱᱴᱟᱹᱣ ᱧᱮᱞ ᱠᱤᱱ ᱵᱟᱜᱟᱣ ᱞᱮᱱᱟ᱾ ᱛᱮᱦᱮᱧ ᱥᱮᱛᱟᱜ ᱨᱮ ᱦᱮᱡ ᱠᱟᱱᱟᱭ᱾ ᱥᱩᱡᱤᱛ ᱯᱨᱚᱥᱟᱱᱛᱚ᱾ ᱟᱨ ᱱᱚᱛᱮ ᱯᱮ ᱧᱮᱞᱮᱫ ᱠᱚᱣᱟ ᱛᱤᱱᱟᱹᱜ ᱦᱚᱲ ᱠᱚ ᱦᱮᱡ ᱠᱟᱱᱟ ᱢᱟᱴᱷ ᱨᱮ, ᱟᱹᱰᱤ ᱡᱟᱹᱥᱛᱤ ᱦᱚᱲ᱾ ᱨᱟᱢᱮᱥᱣᱚᱨ, ᱵᱟᱵᱩᱥᱚᱨ, ᱟᱨ ᱱᱩᱠᱩ ᱫᱚ ᱥᱮ ᱠᱟᱨᱛᱤᱠ ᱦᱮᱢᱵᱨᱚᱢ, ᱡᱚᱭᱨᱟᱢ, ᱱᱚᱣᱟ ᱫᱷᱟᱨᱮ, ᱱᱚᱛᱮ᱾ ᱟᱨᱦᱚᱸ ᱟᱭᱢᱟ ᱥᱟᱱᱟᱢ ᱠᱚᱜᱮ ᱜᱚᱲᱚ ᱟᱛᱮ ᱴᱟᱢᱟᱠ ᱛᱩᱢᱫᱟᱜ ᱟᱛᱮ ᱞᱟᱛᱟᱨ ᱫᱷᱟᱨᱮ ᱵᱚᱱ ᱤᱫᱤᱭᱟ᱾ ᱟᱨ ᱱᱚᱰᱮ ᱦᱩᱭᱩᱜ ᱠᱟᱱᱟ ᱞᱟᱭᱤᱴ ᱠᱚ ᱥᱮᱴ ᱦᱩᱭᱩᱜ ᱠᱟᱱᱟ ᱟᱨᱠᱤ, ᱧᱤᱫᱟᱹ ᱵᱮᱲᱟ ᱚᱠᱛᱚ ᱵᱟᱹᱱᱩᱜ ᱟᱠᱟᱫᱼᱟ᱾ ᱥᱚᱨᱦᱟᱭ ᱮᱱᱮᱡ ᱢᱮᱱᱟᱜᱼᱟ, ᱞᱚᱫᱚᱵ ᱞᱚᱫᱚᱵ ᱥᱚᱨᱦᱟᱭ ᱮᱱᱮᱡ ᱟᱹᱰᱤ ᱮᱴᱟᱜ ᱜᱮ ᱦᱟᱸᱜ ᱠᱷᱟᱱ᱾ ᱦᱟᱲᱟᱢᱜᱟᱲᱟ᱾ ᱦᱮᱸ, ᱟᱹᱰᱤ ᱛᱚ ᱱᱮᱣᱛᱟ ᱯᱮᱲᱟ ᱠᱚ ᱢᱮᱱᱟᱜ ᱠᱚᱣᱟ, ᱱᱮᱣᱛᱟ ᱥᱚᱨᱦᱟᱭ ᱫᱚᱞ ᱠᱚ ᱢᱮᱱᱟᱜ ᱠᱚᱣᱟ᱾ ᱟᱨ ᱱᱚᱛᱮ ᱯᱷᱩᱴᱵᱚᱞ ᱠᱷᱮᱞ ᱪᱟᱞᱟᱜ ᱠᱟᱱᱟ ᱱᱚᱛᱮ᱾ ᱜᱚᱰᱟᱰᱤ ᱯᱷᱩᱴᱵᱚᱞ ᱫᱚᱞ᱾ ᱦᱟᱲᱟᱢᱜᱟᱲᱟ ᱟᱨ ᱜᱚᱰᱟᱰᱤ ᱵᱚᱞ ᱠᱷᱮᱞ ᱪᱟᱞᱟᱜ ᱠᱟᱱᱟ ᱱᱚᱛᱮ᱾ ᱯᱩᱨᱩᱵ ᱱᱟᱠᱷᱟ ᱨᱮ ᱜᱚᱰᱟᱰᱤ ᱯᱷᱩᱴᱵᱚᱞ ᱫᱚᱞ ᱟᱨ ᱜᱚᱰᱟ ᱨᱮᱱᱟᱜ ᱯᱚᱪᱷᱤᱢ ᱱᱟᱠᱷᱟ ᱨᱮ ᱠᱷᱮᱞᱳᱰ ᱠᱟᱱᱟ ᱠᱚ ᱦᱟᱲᱟᱢᱜᱟᱲᱟ ᱯᱷᱩᱴᱵᱚᱞ ᱫᱚᱞ᱾ ᱢᱟ ᱮᱱᱠᱷᱟᱱ ᱟᱹᱰᱤ ᱨᱟᱹᱥᱠᱟᱹ ᱥᱟᱞᱟᱜ ᱱᱚᱣᱟ ᱜᱮ ᱯᱷᱟᱭᱱᱮᱞ ᱠᱷᱮᱞᱟ ᱥᱮ ᱢᱩᱪᱟᱹᱫ ᱠᱷᱮᱞ᱾ ᱱᱚᱛᱮ ᱪᱟᱞᱟᱜ ᱦᱩᱭᱩᱜ ᱠᱟᱱᱟ᱾ আমাদের এই খেলায় খুব সুন্দরভাবে ᱫᱚᱢᱮ ᱜᱟᱛᱮ ᱠᱚᱠᱚ ᱜᱟᱛᱮ ᱦᱮᱡ ᱠᱟᱱᱟ ᱠᱚ, যেখানে আমরা ᱦᱮᱡ ᱠᱟᱱᱟ᱾ ᱱᱚᱛᱮ খেলার সমস্ত সামগ্রী পেয়ে থাকি। ᱦᱚᱞᱟ ᱞᱮ ᱪᱟᱞᱟᱣ ᱞᱮᱱᱟ᱾ ঝিলিমিলি ᱢᱟᱢᱯᱤ ᱥᱯᱳᱨᱴᱥ᱾ ᱱᱩᱠᱩ ᱠᱚᱲᱟ ᱠᱚᱯᱮ ᱧᱮᱞᱮᱫ ᱠᱚᱣᱟ, ᱠᱷᱮᱞᱮᱫ ᱛᱟᱞᱮᱭᱟᱠᱚ ᱜᱚᱰᱟᱰᱤ ᱟᱨ ᱦᱟᱲᱟᱢᱜᱟᱲᱟ᱾ ᱳ, ᱵᱚᱞᱚᱭᱮᱱᱟ᱾ ᱵᱟᱝ ᱵᱚᱞᱚ ᱞᱮᱱᱟ᱾ ᱟᱨ ᱱᱚᱛᱮ ᱱᱤᱛᱚᱜ ᱫᱚ ᱚᱱᱛᱮ ᱠᱟᱹᱴᱤᱡ ᱤᱧ ᱫᱟᱬᱟᱭᱮᱫᱟ ᱱᱚᱣᱟ ᱫᱷᱟᱨᱮ, ᱱᱚᱛᱮ᱾ দেখতে একটু অসুবিধা হচ্ছে, ফ্ল্যাগের বাইরে দাঁড়ান, সামনে বসুন। ও! নিজেও দেখুন, সবাইকে দেখার সুযোগ করে দিন। ᱫᱚᱨᱥᱚᱠ ᱱᱚᱛᱮ ᱪᱮᱫ ᱞᱮᱠᱟ ᱠᱚᱭᱚᱜ ᱠᱟᱫᱟ ᱵᱚᱞ ᱠᱷᱮᱞ ᱠᱚ, ᱟᱨ ᱟᱞᱮ ᱦᱚᱸᱞᱮ ᱪᱟᱞᱟᱜ ᱠᱟᱱᱟ᱾ ᱤᱧ ᱜᱮ ᱵᱟᱹᱧ ᱧᱮᱞ ᱠᱟᱱᱟ, ᱤᱧ ᱜᱮ ᱵᱟᱹᱧ ᱧᱮᱞ ᱠᱟᱱᱟ, ᱤᱧ ᱫᱚ ᱱᱚᱣᱟ ᱫᱷᱟᱨᱮ ᱨᱮ ᱢᱤᱱᱟᱹᱧᱟ᱾ ᱮ, ᱜᱳᱞ ᱟᱠᱟᱱᱟ ᱡᱟᱹᱱᱤᱡ ᱠᱷᱟᱱ ᱦᱟᱱᱛᱮ ᱨᱮ, ᱵᱟᱝ, ᱵᱟᱝ, ᱠᱚᱨᱱᱟᱨ ᱠᱟᱱᱟ, ᱵᱟᱝ ᱜᱳᱞ ᱟᱠᱟᱱᱟ᱾ ᱚᱱᱟ ᱫᱷᱟᱨᱮ ᱨᱮ ᱱᱩᱠᱩ ᱫᱚᱨᱥᱚᱠ ᱠᱚ ᱧᱮᱞᱮᱫ ᱠᱚᱣᱟ, ᱛᱤᱱᱟᱹᱜ ᱡᱳᱨ ᱫᱚᱨᱥᱚᱠ ᱟᱨ ᱥᱤᱢ ᱛᱩᱯᱩᱫ ᱢᱮᱱᱟᱜᱼᱟ ᱛᱮᱦᱮᱧ ᱫᱚ᱾ ᱵᱟᱝ ᱜᱳᱞ ᱟᱠᱟᱱᱟ, ᱠᱚᱨᱱᱟᱨ ᱠᱟᱱᱟ᱾ ᱟᱨ ᱠᱚᱲᱟ ᱠᱚᱠᱚ ᱜᱳᱞᱢᱟᱞ ᱜᱚᱫ ᱠᱮᱫᱟ᱾ ᱟᱨ ᱱᱚᱛᱮ ᱦᱩᱭᱩᱜ ᱠᱟᱱᱟ ᱥᱤᱢ ᱛᱩᱯᱩᱫ ᱟᱠᱷᱲᱟ, ᱚᱱᱟ ᱠᱚᱨᱮ ᱥᱤᱢ ᱛᱩᱯᱩᱫ ᱥᱟᱶᱛᱮ ᱠᱷᱩᱱᱴᱟᱹᱣ᱾ ᱩᱱᱠᱩ ᱥᱤᱢ ᱠᱚ ᱛᱚᱞ ᱠᱟᱜ ᱠᱚᱣᱟ ᱚᱱᱛᱮ ᱨᱮ᱾ ᱟᱨ ᱱᱚᱛᱮ ᱛᱤᱱᱟᱹᱜ ᱫᱚᱨᱥᱚᱠ ᱠᱚ ᱦᱩᱭ ᱠᱟᱱᱟ, ᱧᱮᱞᱮᱫ ᱠᱚᱣᱟ ᱯᱮ, ᱟᱹᱰᱤ ᱡᱟᱹᱥᱛᱤ᱾ ᱚ, ᱱᱚᱛᱮ ᱫᱚ ᱟᱨᱚ ᱜᱚᱜᱚ ᱦᱚᱲ ᱠᱚᱦᱚᱸ ᱠᱚ ᱦᱮᱡ ᱠᱟᱱᱟ ᱱᱚᱛᱮ᱾ ᱟᱨ ᱱᱚᱛᱮ ᱨᱮ ᱢᱤᱫᱴᱟᱝ ᱢᱟᱥᱴᱟᱨ ᱢᱮᱱᱟᱭ ᱛᱟᱞᱮᱭᱟ ᱟᱞᱮᱨᱮᱱ᱾ ᱱᱚᱛᱮ ᱫᱚᱨᱥᱚᱠ ᱯᱮ ᱧᱮᱞᱮᱫ ᱠᱚᱣᱟ, ᱫᱚᱨᱥᱚᱠ, ᱟᱹᱰᱤ ᱨᱟᱹᱜᱤ ᱫᱚᱨᱥᱚᱠ ᱱᱚᱜᱼᱚ ᱱᱚᱝᱠᱟ ᱛᱮ, ᱵᱟᱵᱟ ᱨᱮ, ᱵᱟᱵᱟ ᱨᱮ᱾ ᱦᱟᱱᱛᱮ ᱠᱟᱹᱴᱤᱡ ᱟᱨ ᱱᱚᱛᱮ ᱫᱚ ᱜᱚᱜᱚ ᱦᱚᱲ ᱛᱟᱠᱚ᱾ ᱦᱮᱸ, ᱟᱨᱚ ᱦᱟᱱᱛᱮ ᱨᱮᱦᱚᱸ ᱜᱚᱜᱚ ᱦᱚᱲ ᱛᱟᱠᱚ ᱢᱮᱱᱟᱜ ᱠᱚᱣᱟ, ᱦᱟᱱᱟ ᱫᱷᱟᱨᱮ ᱨᱮ, ᱦᱟᱱᱮ ᱦᱟᱱᱛᱮ ᱨᱮ᱾ ᱟᱨ ᱚᱱᱛᱮ ᱫᱚᱨᱥᱚᱠ ᱮᱢ ᱧᱮᱞᱮᱫ ᱠᱚᱣᱟ ᱛᱤᱱᱟᱹᱜ ᱡᱳᱨ, ᱵᱟᱵᱟ ᱨᱮ᱾ ᱟᱫᱚ ᱱᱤᱛᱚᱜ ᱫᱚ ᱛᱟᱨᱟᱥᱤᱧ ᱠᱟᱱᱟ ᱛᱚ, ᱦᱚᱲ ᱠᱚ ᱵᱷᱟᱜᱮ ᱵᱟᱠᱚ ᱧᱮᱞᱚᱜ ᱠᱟᱱᱟ᱾ ᱟᱨ ᱠᱟᱹᱴᱤᱡ ᱠᱟᱹᱴᱤᱡ ᱠᱩᱣᱟᱹᱥᱟ ᱧᱮᱞᱚᱜ ᱠᱟᱱᱟ, ᱟᱨ ᱦᱟᱱᱛᱮ ᱱᱤᱛᱚᱜ ᱫᱚ ᱟᱠᱷᱲᱟ ᱥᱮᱫ ᱪᱟᱞᱟᱜ ᱠᱟᱱᱟ ᱠᱟᱹᱴᱤᱡ, ᱦᱮᱸ ᱥᱮ? ᱤᱭᱟᱹ ᱥᱮᱫ, ᱪᱮᱫ ᱠᱚ ᱞᱟᱹᱭᱟ, ᱠᱷᱩᱱᱴᱟᱹᱣ ᱟᱠᱷᱲᱟ ᱥᱮᱫ ᱛᱤᱱᱟᱹᱜ ᱜᱟᱱ ᱪᱮᱫ ᱞᱮᱠᱟ ᱤᱭᱟᱹ ᱯᱨᱚᱥᱛᱩᱛᱤ ᱢᱮᱱᱟᱜᱼᱟ᱾ ᱵᱚᱪᱷᱚᱨ ᱜᱮ ᱯᱨᱚᱥᱛᱩᱛᱤ ᱛᱟᱦᱮᱱᱟ ᱛᱚ, ᱟᱹᱰᱤ ᱪᱮᱦᱨᱟ᱾ ᱟᱨ ᱟᱭᱳ, ᱱᱩᱠᱩ ᱠᱟᱹᱴᱤᱡ ᱠᱟᱹᱴᱤᱡ ᱜᱤᱫᱽᱨᱟᱹ ᱠᱚ ᱦᱮᱡ ᱠᱟᱱᱟ᱾ ᱟᱨ ᱱᱚᱜᱼᱚ ᱱᱟ ᱢᱟᱫ ᱠᱚᱨᱮ ᱠᱚ ᱫᱮᱡᱚᱜ ᱠᱟᱱᱟ, ᱱᱚᱜᱼᱚ ᱚᱸᱰᱮ ᱯᱮ ᱧᱮᱞᱮᱫ ᱠᱚᱣᱟ, ᱴᱷᱤᱠ ᱟᱪᱷᱮ᱾ ᱟᱨ ᱚᱸᱰᱮ ᱯᱮᱭᱟ ᱠᱚ ᱛᱚᱞ ᱟᱠᱟᱫ ᱠᱚᱣᱟ ᱱᱚᱣᱟ ᱫᱷᱟᱨᱮ᱾ ᱱᱚᱛᱮ ᱛᱤᱱᱟᱹᱜ ᱠᱚ ᱨᱟᱹᱥᱠᱟᱹᱭᱮᱫᱟ᱾ ᱱᱚᱛᱮ ᱫᱚ ᱫᱚᱨᱥᱚᱠ, ᱱᱩᱠᱩᱴᱟᱜ ᱫᱚ ᱦᱟᱸᱜ ᱠᱷᱟᱱ ᱱᱩᱠᱩ ᱫᱚᱠᱚ ᱠᱷᱩᱱᱴᱟᱹᱣ ᱠᱚᱣᱟ᱾ ᱟᱫᱚ ᱱᱮᱥ ᱫᱚ ᱯᱮᱭᱟ ᱜᱮ ᱢᱚᱴᱟᱢᱩᱴᱤ ᱥᱩᱱᱤᱛᱟᱲᱤ ᱠᱷᱩᱱᱴᱟᱹᱣ ᱨᱮ ᱯᱮᱭᱟ ᱜᱮ ᱢᱮᱱᱟᱜ ᱠᱚᱣᱟ, ᱡᱟᱛᱮ ᱠᱚᱨᱮ ᱰᱟᱝᱨᱤ ᱠᱚ ᱱᱚᱛᱮ ᱜᱚᱰᱟ ᱥᱮᱫ ᱟᱞᱚ ᱠᱚ ᱦᱤᱡᱩᱜ ᱢᱟ᱾ ᱦᱮᱸ, ᱟᱹᱰᱤ ᱪᱮᱦᱨᱟ ᱵᱮᱨᱤᱠᱮᱰ ᱠᱟᱛᱮ ᱠᱚ ᱫᱚᱦᱚ ᱟᱠᱟᱫ ᱠᱚᱣᱟ᱾ ᱟᱨ ᱱᱩᱠᱩ ᱦᱩᱭᱩᱜ ᱠᱟᱱᱟ ᱠᱚ ᱥᱩᱲᱤᱛᱟᱲᱤ ᱨᱮᱱ ᱥᱚᱨᱦᱟᱭ ᱨᱮ ᱱᱩᱠᱩ ᱢᱮᱱᱟᱜ ᱠᱚᱣᱟ, ᱱᱤᱠᱩ ᱜᱮ᱾ ᱟᱨ ᱱᱚᱜᱼᱚᱭ ᱢᱤᱫᱴᱟᱝ ᱪᱮᱫ ᱞᱮᱠᱟ ᱠᱚ ᱨᱟᱹᱥᱠᱟᱹᱭᱮᱫᱟ ᱟᱹᱰᱤ ᱡᱳᱨ᱾ ᱰᱟᱝᱨᱤ ᱠᱟᱰᱟ ᱠᱷᱩᱱᱴᱟᱹᱣ ᱞᱟᱹᱜᱤᱫ ᱱᱤᱛᱚᱜ ᱜᱮ ᱠᱤᱪᱷᱩ ᱠᱷᱚᱱ ᱢᱚᱫᱽᱫᱷᱮ ᱜᱮ ᱦᱟᱸᱜ ᱠᱷᱟᱱ ᱠᱷᱩᱱᱴᱟᱹᱣ ᱪᱟᱹᱞᱩᱜ ᱠᱟᱱᱟ ᱟᱨ ᱴᱟᱢᱟᱠ ᱛᱩᱢᱫᱟᱹᱜ ᱱᱚᱰᱮ᱾ ᱱᱚᱰᱮ ᱠᱷᱚᱱ ᱚᱰᱚᱠ ᱟᱨ ᱱᱚᱰᱮ ᱢᱤᱫᱴᱟᱝ ᱦᱩᱭᱩᱜ ᱠᱟᱱᱟ᱾ ᱥᱮ ᱡᱟᱶᱟᱭ ᱛᱟᱠᱚ, ᱟᱨ ᱚᱸᱰᱮ ᱢᱤᱫᱴᱟᱝ ᱦᱩᱭᱩᱜ ᱠᱟᱱᱟ᱾ ᱡᱟᱦᱟᱸ ᱛᱤᱱᱟᱹᱜ ᱯᱮ ᱥᱮᱴᱮᱨ ᱚᱸᱰᱮ ᱵᱟᱨᱭᱟ ᱢᱮᱱᱟᱜ ᱠᱤᱱᱟ, ᱱᱚᱝᱠᱟ ᱴᱳᱴᱟᱞ ᱯᱮᱭᱟ ᱜᱮ ᱢᱮᱱᱟᱜ ᱠᱚᱣᱟ ᱱᱚᱣᱟ ᱫᱷᱟᱨᱮ᱾ ᱥᱟᱡᱟᱣ ᱥᱟᱯᱲᱟᱣ ᱦᱮᱱᱟᱜ ᱟᱠᱟᱫ᱾ ᱟᱨ ᱜᱤᱫᱽᱨᱟᱹ ᱠᱚ ᱫᱚᱢᱮ ᱢᱟᱫ ᱠᱚ ᱞᱟᱲᱟᱣ ᱢᱟᱫ ᱨᱮᱧ ᱴᱮᱸᱰᱟᱨ ᱠᱟᱱᱟ ᱱᱚᱛᱮ᱾ ᱟᱨ ᱱᱚᱣᱟ ᱫᱷᱟᱨᱮ ᱤᱧ ᱢᱤᱱᱟᱹᱧᱟ, ᱱᱚᱣᱟ ᱠᱷᱮᱞᱳᱰ ᱟᱫᱚ ᱚᱠᱛᱚ ᱵᱟᱹᱱᱩᱜ ᱟᱠᱟᱫᱟ, ᱪᱟᱵᱟᱜ ᱠᱟᱱᱟ᱾ ᱱᱤᱭᱟᱹ ᱥᱟᱶ ᱥᱟᱶ ᱛᱮᱜᱮ ᱱᱚᱰᱮ ᱟᱨ ᱠᱷᱩᱱᱴᱟᱹᱣ ᱫᱚ ᱟᱨ ᱱᱚᱰᱮ ᱠᱷᱚᱱᱟᱜ ᱠᱷᱮᱞ ᱪᱟᱹᱞᱩᱜ ᱠᱟᱱᱟ, ᱟᱹᱰᱤ ᱨᱟᱹᱜᱤ ᱦᱟᱸᱜ ᱠᱷᱟᱱ᱾ ᱚᱡᱚᱛᱷᱟ ᱧᱮᱧᱮᱞᱤᱭᱟᱹ ᱠᱚ ᱟᱞᱚᱯᱮ ᱵᱚᱞᱚᱱᱟ᱾ ᱥᱮᱨᱮᱧ ᱠᱚ ᱱᱚᱰᱮ ᱫᱚ ᱵᱟᱨ ᱯᱮ ᱦᱚᱲ ᱠᱷᱟᱱ ᱟᱨ ᱯᱞᱮᱭᱟᱨ ᱠᱚ ᱥᱴᱚᱠ ᱨᱮᱠᱚ ᱛᱟᱦᱮᱱ ᱠᱟᱱᱟ᱾ ᱨᱩᱨᱩ ᱠᱚ᱾ ᱞᱮᱯᱷᱟᱨᱤ ᱠᱚ ᱢᱮᱱᱟᱜ ᱠᱚᱣᱟ ᱱᱚᱣᱟ ᱫᱷᱟᱨᱮ ᱨᱮ᱾ ᱰᱟᱝᱨᱤ ᱠᱟᱰᱟ ᱡᱟᱦᱟᱸᱭ ᱨᱮᱱ ᱢᱮᱱᱟᱜ ᱠᱚ, ᱩᱱᱠᱩ ᱵᱟᱨᱭᱟ ᱜᱟᱱ ᱢᱟᱹᱞᱤᱠ᱾ ᱟᱨ ᱱᱚᱜᱼᱚᱭ ᱜᱚᱰᱟ ᱫᱷᱟᱨᱮ ᱫᱷᱟᱨᱮ ᱛᱤᱧ ᱟᱹᱪᱩᱨᱚᱜ ᱠᱟᱱᱟ ᱤᱧ ᱫᱚ᱾ ᱟᱹᱰᱤ ᱡᱳᱨ ᱠᱚ ᱦᱚᱲ ᱠᱟᱱᱟ, ᱡᱮᱦᱮᱛᱩ ᱜᱚᱰᱟ ᱵᱷᱤᱛᱨᱤ ᱵᱚᱞᱚᱜ ᱵᱟᱝ ᱜᱟᱱᱚᱜᱼᱟ᱾ খুব সুন্দর শট আর কিছুর জন্য ᱠᱷᱮᱞ ᱦᱩᱭᱩᱜ ᱠᱟᱱᱟ, ᱠᱷᱮᱞ ᱫᱚ উপরে চলে গেল নিশানার বাইরে। খুব সুন্দর গোডাডি পায়ে বল, না। দুর্দান্ত। দেখা যাক, 4 নাম্বার পায়ে বল। গুটি গুটি পায়ে। ᱠᱷᱮᱞ ᱪᱟᱵᱟᱭᱮᱱᱟ᱾ ᱟᱫᱚ ᱦᱚᱭᱛᱳ ᱴᱨᱟᱭ ᱵᱮᱠᱟᱨ ᱦᱩᱭᱩᱜᱼᱟ ᱦᱚᱭᱛᱳ᱾ ᱢᱟ ᱮᱱᱠᱷᱟᱱ ᱚᱠᱟ ᱥᱮᱫ ᱦᱚᱸ ᱵᱟᱝ ᱜᱳᱞ ᱠᱟᱱᱟ᱾ ᱥᱚᱨᱟᱭ ᱠᱷᱩᱱᱴᱟᱹᱣ ᱞᱟᱹᱜᱤᱫ ᱟᱹᱰᱤ ᱞᱚᱜᱚᱱ ᱚᱠᱛᱚ ᱟᱞᱚᱯᱮ ᱯᱚᱞᱚᱢᱟ᱾ ᱰᱷᱟᱠ ᱴᱟᱢᱟᱠ ᱨᱮᱜᱽᱲᱟ ᱡᱷᱟᱹᱭ ᱠᱚᱨᱛᱟᱞ᱾ ᱱᱤᱛᱚᱜ ᱫᱚ ᱡᱷᱚᱛᱚ ᱱᱚᱛᱮ ᱠᱚ ᱦᱤᱡᱩᱜ ᱠᱟᱱᱟ, ᱱᱚᱣᱟ ᱫᱷᱟᱨᱮ᱾ ᱟᱨ ᱱᱚᱛᱮ ᱱᱩᱠᱩ ᱠᱚ ᱧᱮᱞᱮᱫ ᱠᱚᱣᱟ ᱛᱤᱱᱟᱹᱜ ᱵᱷᱤᱲ ᱠᱷᱩᱱᱴᱟᱹᱣ ᱧᱮᱞ ᱞᱟᱹᱜᱤᱫ ᱛᱮ᱾ ᱰᱟᱝᱨᱤ ᱠᱟᱰᱟ ᱠᱚ ᱠᱷᱩᱱᱴᱟᱹᱣᱮᱫ ᱠᱚᱣᱟ᱾ ᱦᱮᱸ, ᱟᱫᱚ ᱠᱷᱩᱱᱴᱟᱹᱣ ᱫᱚ ᱵᱟᱹᱧ ᱩᱫᱩᱜ ᱯᱮᱭᱟ, ᱦᱮᱸ ᱥᱮ? ᱠᱷᱩᱱᱴᱟᱹᱣ ᱫᱚ ᱵᱟᱝ, ᱱᱤᱛᱚᱜ ᱫᱚ ᱟᱹᱣᱨᱤ ᱠᱷᱩᱱᱴᱟᱹᱣ ᱨᱮᱜᱮ ᱧᱮᱞ ᱠᱚᱯᱮ ᱱᱩᱠᱩ ᱰᱟᱝᱨᱤ ᱠᱚ᱾ ᱟᱢᱚᱱᱛᱨᱚᱱ ᱵᱮᱠᱛᱤ ᱠᱮᱣ ᱦᱟᱯᱲᱟᱢ ᱠᱚᱠᱚ ᱫᱚᱦᱚ ᱟᱹᱜᱩ ᱟᱠᱟᱫ, ᱛᱤᱦᱤᱧ ᱦᱚᱸᱵᱚᱱ ᱧᱮᱞᱟ ᱟᱹᱰᱤ ᱨᱟᱹᱥᱠᱟᱹ ᱥᱟᱞᱟᱜ᱾ ᱢᱟ ᱮᱱᱠᱷᱟᱱ ᱯᱚᱯᱚᱝᱲᱟ ᱠᱚ ᱚᱠᱟ ᱞᱮᱠᱟ ᱠᱚ ᱥᱟᱹᱦᱤ ᱡᱩᱦᱤ ᱠᱮᱫ ᱛᱟᱵᱚᱱᱟ, ᱟᱹᱛᱩ ᱴᱚᱞᱟ ᱯᱟᱲᱟ, ᱟᱹᱛᱩ ᱫᱤᱥᱚᱢ ᱴᱚᱞᱟ ᱯᱟᱲᱟ, ᱥᱟᱱᱟᱢ ᱯᱮᱲᱟ ᱦᱚᱲ ᱠᱚ ᱥᱟᱹᱠᱷᱤ ᱥᱚᱵᱷᱟ ᱞᱟᱹᱜᱤᱫ᱾ ᱢᱟ ᱮᱱᱠᱷᱟᱱ ᱡᱷᱟᱹᱭ ᱠᱚᱨᱛᱟᱞ ᱴᱟᱢᱟᱠ ᱛᱩᱢᱫᱟᱹᱜ ᱨᱮᱜᱽᱲᱟ ᱴᱨᱟᱭ ᱵᱮᱠᱟᱨ ᱛᱮ ᱦᱩᱭᱩᱜᱼᱟ ᱦᱟᱸᱜ ᱠᱷᱟᱱ ᱢᱤᱢᱟᱝᱥᱟ, ᱠᱷᱮᱞ ᱵᱟᱝ ᱢᱤᱢᱟᱝᱥᱟ ᱟᱠᱟᱱᱟ ᱦᱟᱲᱟᱢᱜᱟᱲᱟ ᱟᱨ ᱜᱚᱰᱟᱰᱤᱭᱟ᱾ ᱱᱚᱣᱟ ᱴᱨᱟᱭ ᱵᱮᱠᱟᱨ ᱦᱩᱭᱩᱜ ᱞᱟᱹᱜᱤᱫ ᱱᱤᱛᱚᱜ᱾ ᱠᱷᱩᱱᱴᱟᱹᱣ ᱦᱩᱭᱩᱜ ᱠᱟᱱ ᱚᱱᱟ ᱵᱮᱨᱤᱠᱮᱰ ᱵᱷᱤᱛᱤᱨ ᱨᱮᱫᱚ ᱟᱞᱚᱵᱚᱱ ᱵᱚᱞᱚᱱ ᱢᱟ, ᱪᱮᱫᱟᱜ ᱥᱮ ᱰᱟᱝᱨᱤ ᱠᱟᱰᱟ ᱠᱚ ᱯᱩᱪᱩᱡ ᱞᱮᱱᱠᱷᱟᱱ ᱟᱫᱲᱟ ᱨᱮᱱᱟᱜ ᱥᱚᱢᱵᱷᱚᱵᱚᱱᱟ ᱛᱟᱦᱮᱱᱟ᱾ ᱚᱱᱟ ᱦᱚᱛᱮᱡ ᱛᱮ ᱟᱨᱫᱟᱥ ᱠᱚᱢᱤᱴᱤ ᱨᱮᱱ ᱠᱚᱲᱟ ᱠᱚ ᱦᱮᱱᱟᱜ ᱠᱚᱣᱟ, ᱡᱟᱦᱟᱸᱭ ᱠᱩᱲᱤ ᱠᱚ ᱠᱚᱢᱤᱴᱤ ᱨᱮᱱ ᱠᱚᱲᱟ ᱠᱚ ᱴᱷᱮᱱ ᱟᱨᱫᱟᱥ, ᱴᱷᱮᱸᱜᱟ ᱠᱚ ᱢᱤᱫᱴᱮᱱ ᱵᱟᱨᱭᱟ ᱫᱚ ᱫᱚᱦᱚ ᱠᱟᱜ ᱯᱮ᱾ ᱟᱨ ᱡᱟᱦᱟᱸ ᱫᱚ ᱰᱷᱟᱠ ᱴᱟᱢᱟᱠ ᱛᱩᱢᱫᱟᱹᱜ ᱴᱟᱢᱟᱠ ᱥᱮ ᱥᱮᱨᱮᱧ ᱨᱩᱥᱤᱠᱤᱭᱟᱹ, ᱩᱱᱠᱩ ᱠᱚᱜᱮ ᱜᱚᱰᱟ ᱨᱮᱱᱟᱜ ᱚᱨᱫᱷᱮᱠ ᱜᱚᱰᱟ ᱠᱷᱚᱱ ᱱᱚᱱᱛᱮ ᱫᱚ ᱟᱞᱚᱯᱮ ᱵᱚᱞᱚᱱᱟ᱾ ᱜᱚᱰᱟ ᱠᱷᱚᱱᱟᱜ ᱵᱷᱤᱛᱤᱨ ᱟᱞᱚᱯᱮ ᱵᱚᱞᱚᱱᱟ, ᱪᱮᱫᱟᱜ ᱥᱮ ᱧᱮᱧᱮᱞᱤᱭᱟᱹ ᱠᱚᱣᱟᱜ ᱴᱨᱟᱭ ᱵᱮᱠᱟᱨ ᱧᱮᱞ ᱚᱥᱩᱵᱤᱫᱷᱟ ᱦᱩᱭᱩᱜᱼᱟ᱾ ᱴᱨᱟᱭ ᱵᱮᱠᱟᱨ ᱧᱮᱞ ᱚᱥᱩᱵᱤᱫᱷᱟ ᱦᱩᱭᱩᱜᱼᱟ, ᱜᱚᱰᱟ ᱨᱮ ᱚᱠᱚᱭ ᱦᱚᱸ ᱟᱞᱚᱯᱮ ᱵᱚᱞᱚᱱᱟ᱾ ᱠᱷᱩᱱᱴᱟᱹᱣ ᱞᱟᱹᱜᱤᱫ ᱠᱚ ᱪᱟᱞᱟᱜ ᱠᱟᱱᱟ ᱱᱚᱛᱮ᱾ ᱟᱨ ᱧᱮᱧᱮᱞᱤᱭᱟᱹ ᱠᱚ ᱴᱷᱮᱱ ᱟᱨᱫᱟᱥ᱾ ᱠᱚᱣᱟ ᱱᱚᱛᱮ, ᱠᱟᱨᱚᱱ ᱱᱚᱛᱮ ᱰᱟᱝᱨᱤ ᱠᱚ ᱢᱟ ᱮᱱᱠᱷᱟᱱ ᱱᱚᱣᱟ ᱫᱷᱟᱨᱮ ᱫᱚ ᱢᱟᱹᱭ ᱫᱟᱹᱭ, ᱚᱱᱟ ᱫᱷᱟᱨᱮ᱾ ᱭᱩ ᱵᱟᱵᱟ ᱛᱟᱠᱚ ᱠᱚ ᱥᱮᱴᱮᱨᱚᱜ ᱠᱟᱱ ᱠᱚᱲᱟ পুরুষ দর্শকদের প্রতি জানাই, মহিলাদের জন্য সংরক্ষিত একটু ছেড়ে দেবেন জায়গা। মহিলাদের জন্য ব্যারিকেডের দিকে একটু ছেড়ে দেবেন। দর্শক মণ্ডলীদের জানাই খুঁটানোর দিকে। ᱢᱟ ᱮᱱᱠᱷᱟᱱ ᱡᱟᱣ ᱥᱮᱨᱢᱟ ᱞᱮᱠᱟ ᱜᱮ ᱱᱮᱥ ᱦᱚᱸ ᱥᱟᱡᱟᱣ ᱥᱟᱯᱲᱟᱣ ᱥᱟᱱᱟᱢ ᱠᱚᱜᱮ ᱱᱟᱭᱛᱮ ᱱᱟᱯᱟᱭ ᱛᱮ ᱧᱮᱞ ᱞᱟᱹᱜᱤᱫ ᱟᱢ ᱦᱚᱸ ᱧᱮᱞ ᱢᱮ, ᱟᱢ ᱨᱮᱱ ᱵᱚᱠᱚ ᱵᱚᱭᱦᱟ, ᱦᱩᱰᱤᱧ ᱦᱩᱰᱤᱧ ᱠᱚᱞᱮ ᱵᱟᱞᱮ ᱥᱚᱱᱟ ᱢᱤᱨᱩ ᱠᱚᱦᱚᱸ ᱧᱮᱞ ᱨᱮᱱᱟᱜ ᱫᱟᱣ ᱮᱢᱟ ᱠᱚ ᱛᱟᱵᱚᱱ ᱯᱮ᱾ ᱚᱱᱟᱛᱮ ᱟᱯᱮ ᱠᱚᱴᱷᱮᱱ ᱟᱨᱫᱟᱥ, ᱚᱠᱚᱭ ᱦᱚᱸ ᱮᱴᱠᱮᱴᱚᱬᱮ ᱟᱞᱚ ᱦᱩᱭᱩᱜ ᱢᱟ, ᱚᱱᱟ ᱦᱚᱛᱮᱡ ᱛᱮ ᱵᱮᱨᱤᱠᱮᱰ ᱵᱷᱤᱛᱤᱨ ᱨᱮ ᱟᱞᱚ ᱚᱡᱚᱛᱷᱟ ᱟᱞᱚ ᱵᱚᱱ ᱵᱚᱞᱚᱱ ᱢᱟ᱾ ᱠᱷᱮᱞ ᱨᱮ ᱢᱤᱢᱟᱝᱥᱟ ᱵᱟᱝ ᱦᱩᱭ ᱠᱟᱱᱟ ᱟᱨ ᱴᱨᱟᱭᱵᱮᱠᱟᱨ ᱛᱮ ᱢᱤᱢᱟᱝᱥᱟ ᱦᱩᱭᱩᱜᱼᱟ᱾ দাদা, একটু বসুন। এই ফ্ল্যাগের, দাদা, একটু বসুন। ᱯᱳᱭᱞᱳ ᱥᱚᱴ ᱪᱟᱞᱟᱜ ᱠᱟᱱᱟ᱾ কমিটি অফিস থেকে একটু সাইডে। ᱜᱚᱰᱟᱰᱤ ᱯᱟᱦᱴᱟ ᱥᱚᱴ ᱫᱟ 7 ᱱᱚᱢᱵᱚᱨ᱾ সামনে একটু সাইডে। ও, গোল, গোল! খুব সুন্দর। আমরা দেখতে পাচ্ছি। ᱟᱨ পশ্চিম প্রান্তের মাঠে কেউ ঢুকবেন না, দর্শক মণ্ডলী। ᱫᱮᱠᱷᱤ ᱚᱠᱚᱭ ᱠᱚ ᱫᱟᱲᱮᱭᱟᱜ ᱠᱟᱱᱟ ᱦᱟᱸᱜ ᱠᱷᱟᱱ᱾ ᱵᱟᱱᱟᱨ ᱜᱮ ᱥᱩᱨ ᱥᱩᱯᱩᱨ ᱴᱚᱞᱟ ᱨᱮᱱ ᱯᱷᱩᱴᱵᱚᱞ ᱫᱚᱞ ᱠᱟᱱᱟ ᱠᱚ᱾ ᱧᱮᱧᱮᱞᱤᱭᱟᱹ ᱠᱚᱴᱷᱮᱱ ᱟᱨᱫᱟᱥ, ᱥᱟᱱᱟᱢ ᱠᱚᱣᱟᱜ ᱧᱮᱞ ᱨᱮᱱᱟᱜ ᱫᱟᱣ ᱮᱢᱟ ᱠᱚ ᱛᱟᱵᱚᱱ ᱯᱮ᱾ ᱟᱢ ᱦᱚᱸ ᱧᱮᱞ ᱢᱮ, ᱟᱨ ᱦᱩᱰᱤᱧ ᱦᱩᱰᱤᱧ ᱵᱚᱭᱦᱟ ᱢᱤᱥᱨᱟ ᱠᱚᱦᱚᱸ ᱧᱮᱞ ᱨᱮᱱᱟᱜ ᱫᱟᱣ ᱮᱢᱟ ᱠᱚᱯᱮ᱾ ᱪᱮᱫᱟᱜ ᱥᱮ ᱠᱷᱩᱱᱴᱟᱹᱣ ᱟᱠᱷᱲᱟ ᱵᱷᱤᱛᱤᱨ ᱚᱡᱚᱛᱷᱟ ᱟᱞᱚᱵᱚᱱ ᱵᱚᱞᱚᱱ ᱢᱟ, ᱵᱮᱨᱤᱠᱮᱰ ᱵᱷᱤᱛᱤᱨ ᱨᱮ ᱚᱡᱚᱛᱷᱟ ᱟᱞᱚᱵᱚᱱ ᱵᱚᱞᱚᱱ ᱢᱟ᱾ ᱦᱟᱲᱟᱢ ᱜᱟᱰᱟ ᱨᱮᱱ ᱠᱚ ᱥᱚᱴᱟ᱾ ᱡᱟᱦᱟᱸᱭ ᱠᱚ ᱯᱷᱟᱥᱴ, ᱥᱮᱠᱮᱱᱰ, ᱛᱷᱟᱨᱰ ᱵᱟᱪᱷᱟᱣ ᱞᱟᱹᱜᱤᱫ ᱟᱯᱮ ᱠᱟᱜᱚᱡᱽ ᱯᱚᱛᱨᱚ ᱯᱮ ᱤᱫᱤ ᱠᱮᱫᱟ ᱥᱮ ᱵᱟᱝ, ᱚᱱᱟ ᱟᱯᱮ ᱫᱟᱭᱤᱛᱛᱚ ᱫᱚᱦᱚᱭ ᱯᱮ᱾ ᱱᱚᱜᱼᱚᱭ ᱯᱳᱭᱞᱳ ᱥᱚᱴ, ᱦᱟᱲᱟᱢ ᱜᱟᱰᱟ᱾ ᱟᱭᱳ, ᱚᱠᱚᱭ ᱪᱚ ᱯᱚᱴᱠᱟ ᱠᱚ ᱴᱷᱩᱠ ᱠᱮᱫᱟ ᱟᱹᱰᱤ ᱡᱳᱨ᱾ ᱫᱮᱠᱷᱤ ᱟᱨ ᱮᱠᱴᱟ ᱵᱤᱥᱮᱥ ᱜᱷᱳষণᱟ᱾ ও, ᱯᱷᱚᱴᱠᱟ ᱜᱳᱞ! বা বোম কেউ ফোটার জন্য ᱜᱳᱞ ᱫᱚ ᱵᱟᱝ, ᱵᱟᱭᱨᱮ᱾ ᱥᱟᱭᱤᱰᱮ, ᱥᱟᱭᱤᱰᱮ ᱵᱟᱭᱨᱮ, ᱵᱟᱭᱨᱮ᱾ গরু বা কাড়ার সামনে ᱵᱟᱝ ᱜᱳᱞ ᱠᱟᱱᱟ᱾ দর্শক মানুষের কাছে ᱢᱟᱱᱮ ᱦᱟᱲᱟᱢ এইসব করবেন না। ᱢᱤᱫᱴᱟᱝ ᱛᱷᱤᱨ ᱨᱮ ᱢᱤᱫᱴᱟᱝ ᱜᱮ ᱥᱚᱪᱮᱛᱚᱱ ᱛᱷᱟᱠᱩᱱ᱾ ᱟᱨ ᱜᱚᱰᱟᱰᱤ ᱢᱤᱫᱴᱟᱝ ᱠᱚ ᱜᱳᱞ ᱠᱟᱜᱼᱟ᱾ ᱢᱟᱱᱮ 1-0᱾ কারো যেন অসুবিধা না হয়, ᱮᱠᱷᱚᱱᱳ ᱯᱚᱨᱡᱚᱱᱛᱚ ᱜᱚᱰᱟᱰᱤ 1 ᱟᱨ ᱦᱟᱲᱟᱢᱜᱟᱲᱟ 0᱾ ᱟᱨ ᱱᱚᱣᱟ ᱫᱷᱟᱨᱮ ᱫᱚ ᱪᱟᱞᱟᱜ ᱠᱟᱱᱟ ᱠᱷᱩᱱᱴᱟᱹᱣ ᱨᱮᱱᱟᱜ ᱛᱳᱲᱡᱳᱲ, ᱱᱩᱠᱩ ᱯᱮ ᱧᱮᱞᱮᱫ ᱠᱚᱣᱟ᱾ ᱠᱷᱩᱱᱴᱟᱹᱣ ᱞᱟᱹᱜᱤᱫ, ᱰᱟᱝᱨᱤ ᱠᱟᱰᱟ ᱠᱷᱩᱱᱴᱟᱹᱣ ᱞᱟᱹᱜᱤᱫ ᱟᱯᱮ ᱫᱚ ᱮᱛᱚᱦᱚᱵ ᱯᱮ᱾ ᱟᱨ ᱟᱹᱰᱤ ᱜᱷᱟᱹᱲᱤᱡ ᱢᱤᱫᱴᱮᱱ ᱰᱟᱝᱨᱤ ᱠᱷᱩᱱᱴᱟᱹᱣ ᱵᱟᱝ ᱦᱩᱭᱩᱜᱼᱟ᱾ ᱜᱚᱰᱟᱰᱤ ᱨᱮᱱ 13 ᱱᱚᱢᱵᱚᱨ ᱠᱚᱲᱟᱭ ᱥᱚᱴ ᱫᱟᱭ ᱱᱤᱛᱚᱜ ᱫᱚ᱾ ᱳ, ᱥᱮᱵᱷ, ᱟᱠᱚᱴ ᱠᱟᱫᱟᱭ ᱢᱤᱫᱴᱟᱝ, ᱟᱹᱰᱤ ᱪᱮᱦᱨᱟ ᱟᱠᱚᱴ᱾ ᱦᱟᱲᱟᱢᱜᱟᱲᱟ ᱨᱮᱱ ᱜᱳᱞᱠᱤᱯᱟᱨ᱾ ᱜᱚᱰᱟᱰᱤ ᱦᱩᱭᱩᱜ ᱠᱟᱱ ᱛᱟᱠᱚ ᱵᱟᱨᱭᱟ ᱥᱚᱴ ᱨᱮ ᱢᱤᱫᱴᱟᱝ ᱜᱳᱞ᱾ ᱟᱨ ᱦᱟᱲᱟᱢᱜᱟᱲᱟ ᱫᱮᱠᱷᱤ ᱠᱚ ᱪᱤᱠᱟᱹᱭᱮᱫᱟ᱾ ᱢᱤᱫᱴᱟᱝ ᱥᱚᱴ ᱨᱮ 0 ᱛᱟᱦᱮᱸ ᱞᱮᱱ ᱛᱟᱠᱚᱣᱟ᱾ ᱟᱫᱚ ᱱᱚᱜᱼᱚᱭ ᱦᱮᱡ ᱠᱟᱱᱟᱭ ᱢᱤᱫᱴᱟᱝ᱾ ᱟᱨ ᱱᱩᱠᱩ ᱫᱚᱨᱥᱚᱠ ᱠᱚ ᱧᱮᱞᱮᱫ ᱠᱚᱣᱟ, ᱠᱷᱩᱱᱴᱟᱹᱣ ᱵᱟᱝ ᱧᱮᱞ ᱠᱟᱛᱮ ᱵᱚᱞ ᱠᱷᱮᱞ ᱠᱚ ᱧᱮᱞᱮᱫᱼᱟ ᱟᱨᱠᱤ᱾ ᱟᱫᱚ ᱢᱤᱫ ᱥᱟᱶᱛᱮ ᱦᱩᱭᱩᱜ ᱠᱟᱱᱟ, ᱱᱚᱛᱮ ᱦᱚᱸ ᱠᱷᱩᱱᱴᱟᱹᱣ ᱟᱨᱟᱢᱵᱚ ᱠᱟᱱᱟ᱾ ᱦᱟᱲᱟᱢᱜᱟᱲᱟ ᱨᱮᱱᱟᱜ 2 ᱱᱚᱢᱵᱚᱨ ᱥᱚᱴ᱾ 14 ᱱᱚᱢᱵᱚᱨ ᱠᱚᱲᱟ ᱥᱚᱴ ᱫᱟᱭ ᱦᱟᱲᱟᱢᱜᱟᱲᱟ ᱨᱮ᱾ ᱳ, ᱜᱳᱞ, ᱜᱳᱞ, ᱜᱳᱞ᱾ ᱜᱚᱰᱟ ᱨᱮ ᱢᱤᱫᱴᱮᱱ ᱯᱷᱳᱱ ᱤᱱᱯᱷᱤᱱᱤᱠᱥ ᱦᱚᱴ 8 ᱟᱫ ᱟᱠᱟᱱᱟ᱾ ᱡᱟᱦᱟᱸᱭ ᱡᱩᱫᱤ ᱯᱮ ᱧᱟᱢ ᱟᱠᱟᱜᱼᱟ, ᱫᱟᱭᱟ ᱠᱟᱛᱮ ᱠᱚᱢᱤᱴᱤ ᱵᱟᱨᱭᱟ ᱜᱟᱱ ᱠᱚ ᱥᱚᱴ ᱠᱟᱫᱟ, ᱢᱤᱫᱴᱟᱝ ᱠᱟᱛᱮ ᱜᱳᱞ ᱟᱠᱟᱱ ᱛᱟᱠᱚ ᱵᱟᱱᱟᱨ ᱫᱚᱞ᱾ ᱡᱟᱜᱮ ᱥᱚᱢᱢᱟᱱ ᱥᱚᱨᱩᱯ ᱟᱢ ᱦᱚᱸ ᱟᱨ ᱚᱱᱟ ᱫᱷᱟᱨᱮ ᱫᱚ ᱠᱷᱩᱱᱴᱟᱹᱣ ᱪᱟᱞᱟᱜ ᱠᱟᱱᱟ᱾ ᱡᱚᱢᱟ ᱠᱟᱜᱼᱟ᱾ ᱤᱱᱯᱷᱤᱱᱤᱠᱥ ᱦᱚᱴ 8 ᱴᱟᱪ ᱯᱷᱳᱱ᱾ ᱢᱟ ᱮᱱᱠᱷᱟᱱ ᱡᱩᱫᱤ ᱡᱟᱦᱟᱸᱭ ᱯᱮ ᱧᱟᱢ ᱟᱠᱟᱜᱼᱟ, ᱛᱟᱦᱚᱞᱮ ᱠᱚᱢᱤᱴᱤ ᱴᱷᱮᱱ ᱡᱚᱢᱟᱭ ᱯᱮ, ᱠᱟᱨᱚᱱ ᱫᱚ ᱚᱱᱟ ᱯᱷᱳᱱ ᱫᱚ ᱟᱨ ᱚᱠᱚᱭ ᱦᱚᱸ ᱵᱟᱝ ᱯᱮ ᱵᱮᱵᱚᱦᱟᱨ ᱫᱟᱲᱮᱭᱟᱜᱼᱟ, ᱥᱮ ᱫᱟᱲᱮᱭᱟᱜ ᱨᱮᱦᱚᱸ ᱚᱱᱠᱟᱱ ᱨᱟᱹᱥᱠᱟᱹ ᱟᱛᱮᱫ ᱟᱯᱮ ᱦᱚᱸ᱾ ᱟᱨ ᱱᱚᱜᱼᱚᱭ ᱜᱚᱰᱟᱰᱤ ᱨᱮᱱ 11 ᱱᱚᱢᱵᱚᱨ ᱠᱚᱲᱟᱭ ᱥᱚᱴ ᱫᱟᱭ᱾ ᱫᱮᱠᱷᱤ ᱱᱩᱭ ᱪᱤᱠᱟᱹᱭ ᱫᱟᱭ᱾ 3 ᱱᱚᱢᱵᱚᱨ ᱥᱚᱴ ᱜᱚᱰᱟᱰᱤ᱾ ᱜᱳᱞ᱾ ᱢᱟ ᱮᱱᱠᱷᱟᱱ ᱜᱚᱰᱟᱰᱤ ᱦᱩᱭᱩᱜ ᱠᱟᱱ ᱛᱟᱠᱚᱣᱟ ᱴᱟᱪ ᱯᱷᱳᱱ ᱯᱮᱭᱟ ᱥᱚᱴ, ᱵᱟᱨᱭᱟ ᱜᱳᱞ᱾ ᱚᱱᱟ ᱫᱚᱵᱚᱱ ᱠᱚᱢᱤᱴᱤ ᱴᱷᱮᱡ ᱵᱚᱱ ᱡᱟᱦᱟᱸᱭ ᱫᱟᱭᱟᱞᱩ ᱵᱮᱠᱛᱤ ᱦᱟᱲᱟᱢᱜᱟᱲᱟ ᱵᱚᱱ ᱧᱟᱢᱟ, ᱵᱟᱨᱭᱟ ᱥᱚᱴ, ᱢᱤᱫᱴᱟᱝ ᱜᱳᱞ᱾ ᱴᱷᱮᱡ ᱵᱚᱱ ᱡᱚᱢᱟ ᱞᱮᱠᱷᱟᱱ ᱡᱟᱠ ᱜᱮ ᱥᱟᱢᱢᱟᱱᱤᱠ ᱠᱤᱪᱷᱩ ᱡᱟᱦᱟᱸᱭᱟᱜ ᱪᱟᱹᱞᱩ ᱠᱟᱱᱟ ᱟᱹᱰᱤ ᱨᱟᱹᱜᱤ᱾ ᱱᱩᱠᱩ ᱯᱮ ᱧᱮᱞᱮᱫ ᱠᱚᱣᱟ ᱱᱚᱣᱟ ᱫᱷᱟᱨᱮ ᱫᱚᱨᱥᱚᱠ ᱠᱚ᱾ ᱟᱨ ᱥᱟᱱᱟᱢ ᱧᱮᱧᱮᱞᱤᱭᱟᱹ ᱠᱚ ᱱᱤᱡᱮᱨᱟᱜ ᱡᱤᱱᱤᱥ ᱠᱟᱹᱴᱤᱡ ᱫᱟᱭᱤᱛᱛᱚ ᱠᱟᱛᱮ ᱵᱚᱱ ᱫᱚᱦᱚᱭᱟ, ᱪᱮᱫᱟᱜ ᱥᱮ ᱦᱚᱸᱜᱼᱚ ᱱᱚᱝᱠᱟ ᱵᱚᱱ ᱧᱩᱨᱩᱭᱮᱫᱟ, ᱟᱫᱚᱜ ᱠᱟᱱᱟ ᱟᱡ ᱟᱡ ᱛᱮ, ᱢᱮᱱᱠᱷᱟᱱ ᱚᱠᱚᱭ ᱦᱚᱸ ᱪᱤᱱᱛᱟᱹ ᱫᱚ ᱵᱟᱝ, ᱢᱟᱱᱮ ᱱᱤᱡᱮ ᱱᱤᱡᱮ ᱛᱮ ᱠᱟᱹᱴᱤᱡ ᱥᱚᱪᱮᱛᱚᱱ ᱵᱚᱱ ᱛᱟᱦᱮᱱ ᱢᱟ, ᱦᱳᱭ ᱥᱮ᱾ 7 ᱱᱚᱢᱵᱚᱨ ᱠᱚᱲᱟ ᱥᱚᱴ ᱫᱟᱭ᱾ ᱳ, ᱜᱳᱞ ᱠᱟᱱᱟ᱾ ᱦᱟᱲᱟᱢᱜᱟᱲᱟ ᱯᱮᱭᱟ ᱥᱚᱴ ᱨᱮ ᱵᱟᱨᱭᱟ ᱜᱳᱞ ᱟᱨ ᱜᱚᱰᱟᱰᱤ ᱯᱮᱭᱟ ᱥᱚᱴ ᱨᱮ ᱵᱟᱨᱭᱟ ᱜᱳᱞ, ᱥᱚᱢᱟᱱ ᱥᱚᱢᱟᱱ ᱪᱟᱞᱟᱜ ᱠᱟᱱᱟ᱾ ᱠᱷᱩᱱᱴᱟᱹᱣ ᱨᱮ ᱠᱚᱲᱟ ᱠᱚ ᱴᱷᱮᱱ ᱟᱨᱫᱟᱥ᱾ ᱜᱚᱰᱟᱰᱤ ᱨᱮᱱ ᱟᱨ ᱢᱤᱫᱴᱟᱝ ᱦᱤᱡᱩᱜ ᱠᱟᱱᱟᱭ ᱛᱷᱤᱭᱟᱹ ᱞᱟᱹᱜᱤᱫ᱾ ᱡᱟᱦᱟᱸᱛᱮ ᱮᱴᱠᱮᱴᱚᱬᱮ ᱵᱟᱝ ᱦᱩᱭᱩᱜ ᱢᱟ, ᱚᱱᱟ ᱞᱟᱹᱜᱤᱫ ᱤᱧ ᱱᱮᱦᱚᱨ ᱟᱯᱮ ᱠᱟᱱᱟ, ᱚᱸᱰᱮ ᱜᱩᱨᱩᱛᱛᱚ ᱛᱟᱦᱮᱱ ᱢᱟ᱾ ᱟᱨ ᱚᱱᱟ ᱫᱷᱟᱨᱮ ᱫᱚ ᱦᱩᱭᱩᱜ ᱠᱟᱱᱟ ᱫᱚᱠᱟᱱ, ᱥᱤᱸᱜᱟᱲᱟ ᱫᱚᱠᱟᱱ᱾ ᱟᱨᱫᱟᱥ, ᱟᱢ ᱦᱚᱸ ᱧᱮᱞ ᱢᱮ, ᱦᱩᱰᱤᱧ ᱦᱩᱰᱤᱧ ᱵᱚᱭᱦᱟ ᱢᱤᱥᱨᱟ ᱠᱚᱦᱚᱸ ᱧᱮᱞ ᱨᱮᱱᱟᱜ ᱫᱟᱣ ᱫᱚ ᱮᱢᱟᱭ ᱢᱮ᱾ ᱟᱨ ᱡᱟᱦᱟᱸᱭ ᱫᱚ ᱱᱚᱣᱟ ᱤᱱᱯᱷᱤᱱᱤᱠᱥ ᱦᱚᱴ 8 4 ᱱᱚᱢᱵᱚᱨ ᱥᱚᱴ ᱮ ᱪᱟᱞᱟᱜ ᱠᱟᱱᱟ᱾ ᱩᱱᱤ ᱫᱚ 4 ᱱᱚᱢᱵᱚᱨ ᱥᱚᱴ ᱜᱚᱰᱟᱰᱤ᱾ ᱴᱷᱮᱱᱤᱧ ᱟᱨᱫᱟᱥᱟ ᱡᱮ ᱢᱳᱵᱟᱭᱤᱞ ᱠᱚᱢᱤᱴᱤ ᱴᱷᱮᱱ ᱡᱩᱫᱤᱢ ᱡᱚᱢᱟᱭᱟ, ᱟᱹᱰᱤ ᱱᱟᱯᱟᱭᱚᱜᱼᱟ᱾ ᱥᱟᱶᱛᱮ ᱡᱟᱦᱟᱸᱭᱟᱜ ᱢᱳᱵᱟᱭᱤᱞ ᱟᱢᱟᱜ ᱨᱟᱹᱥᱠᱟᱹ ᱥᱟᱞᱟᱜ ᱡᱟᱣᱜᱮ ᱟᱢᱮ ᱮᱢᱟᱢᱟ᱾ 4 ᱱᱚᱢᱵᱚᱨ ᱥᱚᱴ ᱨᱮ ᱯᱮᱭᱟ ᱜᱳᱞ ᱜᱚᱰᱟᱰᱤ᱾ ᱥᱮᱱ ᱢᱟᱞ ᱡᱷᱤᱞᱟᱹᱯᱤ ᱟᱨ ᱟᱠᱷᱲᱟ ᱨᱮ ᱢᱟ ᱛᱩᱢᱫᱟᱹᱜ ᱴᱟᱠᱟ᱾ ᱦᱟᱲᱟᱢᱜᱟᱲᱟ ᱯᱮᱭᱟ ᱥᱚᱴ ᱨᱮ ᱵᱟᱨᱭᱟ ᱜᱳᱞ᱾ ᱫᱮᱠᱷᱤ ᱱᱤᱛᱚᱜ ᱦᱟᱲᱟᱢᱜᱟᱲᱟ ᱟᱠᱷᱲᱟ ᱨᱮ ᱢᱟ ᱛᱩᱢᱫᱟᱹᱜ ᱴᱟᱢᱟᱠ, ᱚᱠᱟ ᱥᱮᱫ ᱫᱩᱧ ᱪᱟᱞᱟᱜᱼᱟ, ᱢᱚᱱᱮ ᱡᱤᱣᱤ ᱢᱟ ᱫᱚᱦᱟ ᱵᱚᱦᱟᱜᱼᱟ᱾ দর্শক মণ্ডলীকে জানাই, প্লেয়ারদের কাছে কেউ যাবেন না। কোনো দর্শক প্লেয়ারদের কাছে থাকবেন না। আপনাদের সহযোগিতা কামনা করছি। ᱦᱟᱲᱟᱢᱜᱟᱲᱟ 4 ᱱᱚᱢᱵᱚᱨ ᱥᱚᱴ᱾ ᱳ, ᱜᱳᱞ᱾ ᱵᱟᱱᱟᱨ ᱫᱚᱞ ᱜᱮ ᱯᱩᱱᱭᱟ ᱠᱟᱛᱮ ᱥᱚᱴ ᱦᱩᱭ ᱠᱟᱱᱟ᱾ ᱟᱹᱰᱤ ᱨᱟᱹᱥᱠᱟᱹ ᱥᱟᱞᱟᱜ ᱢᱤᱫᱴᱮᱱ ᱵᱚᱭᱦᱟ ᱱᱚᱣᱟ ᱢᱳᱵᱟᱭᱤᱞ ᱮ ᱟᱹᱜᱩ ᱠᱟᱜᱼᱟ᱾ ᱡᱟᱦᱟᱸᱭᱟᱜ ᱢᱳᱵᱟᱭᱤᱞ ᱟᱫ ᱞᱮᱱᱟ, ᱩᱱᱤ ᱱᱚᱰᱮ ᱥᱮᱴᱮᱨᱚᱜ ᱢᱟ᱾ ᱡᱟᱦᱟᱸᱭᱟᱜ ᱢᱳᱵᱟᱭᱤᱞ ᱟᱫ ᱞᱮᱱᱟ, ᱱᱚᱰᱮ ᱥᱮᱴᱮᱨᱚᱜ ᱢᱟ᱾ ᱢᱟ ᱮᱱᱠᱷᱟᱱ ᱟᱹᱰᱤ ᱨᱟᱹᱥᱠᱟᱹ᱾ ᱱᱚᱜᱼᱚ ᱱᱚᱝᱠᱟ ᱜᱮ ᱟᱵᱚᱣᱟᱜ ᱥᱟᱱᱛᱟᱲ ᱥᱚᱢᱟᱡᱽ ᱨᱮᱱᱟᱜ ᱨᱤᱞᱟᱹᱢᱟᱞᱟ, ᱡᱟᱦᱟᱸ ᱫᱚ ᱟᱫ ᱟᱠᱟᱱ, ᱢᱮᱱᱠᱷᱟᱱ ᱚᱱᱟ ᱱᱚᱰᱮᱭ ᱥᱮᱴᱮᱨ ᱟᱠᱟᱜᱼᱟ᱾ ᱱᱚᱣᱟ ᱞᱟᱦᱟ ᱨᱮᱵᱚᱱ ᱧᱮᱞ ᱠᱮᱫᱟ ᱵᱟᱭᱤᱠ ᱨᱮᱱᱟᱜ ᱪᱟᱹᱵᱤ, ᱱᱤᱛᱚᱜ ᱤᱱᱯᱷᱤᱱᱤᱠᱥ ᱦᱚᱴ 8᱾ ᱫᱮᱞᱟ᱾ ᱟᱨ ᱱᱚᱣᱟ ᱦᱩᱭᱩᱜ ᱠᱟᱱᱟ ᱜᱚᱰᱟᱰᱤ 5 ᱱᱚᱢᱵᱚᱨ ᱥᱚᱴ᱾ ᱛᱩᱢᱫᱟᱹᱜ ᱨᱮᱢ ᱦᱤᱲᱤᱧ ᱠᱮᱫᱟ ᱥᱮ ᱪᱮᱫ? ᱦᱚᱦᱚᱣᱟᱢ ᱠᱟᱹᱱᱟᱹᱧ, ᱫᱮ ᱫᱮᱞᱟ᱾ ᱡᱟᱦᱟᱸᱭ ᱧᱟᱢ ᱠᱟᱜ ᱛᱟᱺᱜᱤ ᱛᱟᱲᱟᱜ᱾ 4 ᱱᱚᱢᱵᱚᱨ ᱠᱚᱲᱟ ᱡᱟᱦᱟᱸᱭᱟᱜ ᱥᱚᱴ ᱫᱟᱭ᱾ ᱢᱳᱵᱟᱭᱤᱞ ᱟᱢᱟᱜ ᱠᱟᱱᱟ ᱥᱮ ᱵᱟᱝ? ᱯᱟᱪᱮᱫ ᱮᱴᱟᱜ, ᱚᱱᱟ ᱯᱨᱩᱯᱷ ᱠᱟᱹᱴᱤᱡ ᱫᱮᱞᱟ᱾ ᱳ, ᱜᱳᱞ᱾ ᱜᱚᱰᱟᱰᱤ ᱫᱚᱞ ᱯᱟᱸᱪᱴᱤ ᱥᱚᱴ ᱛᱟᱠᱚ, ᱯᱩᱱᱭᱟ ᱜᱳᱞ᱾ ᱟᱨ ᱦᱟᱲᱟᱢᱜᱟᱲᱟ ᱫᱚ ᱯᱩᱱᱭᱟ ᱥᱚᱴ, ᱯᱮᱭᱟ ᱜᱳᱞ᱾ ᱡᱟᱦᱟᱸᱭᱟᱜ ᱢᱳᱵᱟᱭᱤᱞ ᱟᱨ ᱦᱟᱱᱛᱮ ᱨᱮ ᱢᱤᱫ ᱦᱚᱲᱟᱜ ᱢᱳᱵᱟᱭᱤᱞ ᱟᱫ ᱞᱮᱱᱟ᱾ ᱟᱢ ᱴᱷᱮᱱ ᱟᱨᱫᱟᱥ, ᱟᱹᱰᱤ ᱞᱚᱜᱚᱱ, ᱪᱮᱫᱟᱜ ᱥᱮ ᱟᱹᱰᱤ ᱵᱮᱥᱛᱚ ᱦᱟᱸᱜ ᱞᱮ ᱛᱟᱦᱮᱱᱟ ᱛᱟᱭᱚᱢ ᱛᱮᱫᱚ᱾ ᱦᱮᱸᱫᱮ ᱡᱮᱠᱮᱴ ᱡᱟᱦᱟᱸᱭ ᱦᱚᱨᱚᱜ ᱠᱟᱫᱟ ᱩᱱᱤ ᱧᱟᱢ ᱞᱟᱜᱼᱟᱭ᱾ ᱢᱳᱵᱟᱭᱤᱞ ᱠᱟᱱᱟ? ᱟᱫᱚ ᱡᱟᱦᱟᱸᱭᱟᱜ ᱟᱫ ᱞᱮᱱ ᱛᱟᱭᱟ ᱩᱱᱤ ᱥᱮᱴᱮᱨ ᱠᱟᱱᱟᱭ ᱛᱚ, ᱟᱫᱚ ᱠᱚᱢᱤᱴᱤ ᱠᱷᱚᱱᱟᱜ ᱠᱟᱹᱴᱤᱡ ᱴᱷᱤᱠ ᱜᱮᱭᱟ, ᱠᱤᱱᱛᱩ ᱟᱵᱮᱱᱟᱜ ᱢᱳᱵᱟᱭᱤᱞ ᱠᱟᱱᱟ ᱛᱚ? ᱵᱩᱡᱷᱟᱹᱣ ᱯᱟᱲᱟ ᱠᱟᱛᱮ ᱠᱚ ᱢᱤᱫᱴᱮᱱ ᱵᱟᱨᱭᱟ ᱩᱯᱨᱩᱢ ᱞᱟᱹᱜᱤᱫ᱾ ᱟᱫᱚ ᱡᱟᱦᱟᱸ ᱠᱟᱱ ᱜᱮ, ᱚᱱᱟ ᱟᱢ ᱵᱤᱛᱚᱨᱠᱚ ᱨᱮ ᱟᱞᱚᱵᱮᱱ ᱪᱟᱞᱟᱜᱼᱟ᱾ ᱢᱮᱱᱠᱷᱟᱱ ᱱᱚᱰᱮᱭ ᱧᱟᱢ ᱟᱠᱟᱫᱼᱟ, ᱟᱹᱰᱤ ᱨᱟᱹᱥᱠᱟᱹ᱾ ᱟᱨ ᱱᱚᱜᱼᱚ ᱱᱚᱛᱮ᱾ ᱦᱟᱲᱟᱢᱜᱟᱲᱟ 5 ᱱᱚᱢᱵᱚᱨ ᱥᱚᱴ᱾ ᱫᱮᱠᱷᱤ 5 ᱱᱚᱢᱵᱚᱨ ᱥᱚᱴ ᱨᱮᱠᱚ ᱪᱤᱠᱟᱹᱭᱮᱫᱟ᱾ ᱳ, ᱜᱚᱰᱟᱰᱤ ᱠᱚ ᱫᱟᱲᱮᱭᱮᱱᱟ, ᱠᱟᱨᱚᱱ ᱦᱟᱲᱟᱢᱜᱟᱲᱟ ᱢᱚᱬᱮ ᱜᱚᱴᱟᱝ ᱥᱚᱴ ᱨᱮ ᱯᱮᱭᱟ ᱜᱳᱞ ᱟᱨ ᱜᱚᱰᱟᱰᱤ ᱦᱩᱭᱩᱜ ᱠᱟᱱᱟ ᱢᱚᱬᱮ ᱜᱚᱴᱟᱝ ᱥᱚᱴ ᱨᱮ ᱯᱩᱱᱭᱟ ᱜᱳᱞ᱾ ᱛᱚ ᱱᱚᱰᱮ ᱯᱷᱟᱭᱱᱮᱞ ᱯᱨᱟᱭᱤᱡᱽ ᱫᱚᱠᱚ ᱦᱟᱛᱟᱣ ᱠᱮᱫᱟ ᱜᱚᱰᱟᱰᱤ ᱫᱚᱞ ᱜᱮ, ᱟᱨ ᱱᱚᱣᱟ ᱫᱷᱟᱨᱮ ᱫᱚ ᱦᱩᱭᱩᱜ ᱠᱟᱱᱟ ᱯᱩᱨᱟᱹ ᱵᱚᱞ ᱠᱷᱮᱞ ᱥᱟᱹᱛ ᱪᱟᱵᱟᱭᱮᱱᱟ᱾ ᱱᱚᱛᱮ ᱫᱚ ᱠᱷᱩᱱᱴᱟᱹᱣ ᱦᱚᱸ ᱟᱨᱟᱢᱵᱚ ᱟᱠᱟᱱᱟ, ᱟᱹᱰᱤ ᱡᱳᱨ ᱱᱩᱠᱩ ᱫᱚᱨᱥᱚᱠ ᱯᱮ ᱧᱮᱞᱮᱫ ᱠᱚᱣᱟ᱾ ᱟᱨ ᱥᱚᱨᱦᱟᱭ ᱮᱱᱮᱡ ᱦᱩᱭᱩᱜᱼᱟ ᱦᱟᱸᱜ ᱠᱷᱟᱱ ᱟᱹᱰᱤ ᱡᱷᱟᱠᱟᱥ ᱜᱮ᱾ ᱵᱮᱞᱯᱟᱦᱟᱲᱤ ᱠᱷᱚᱱ ᱵᱚᱭᱦᱟᱭ ᱥᱚᱨᱦᱟᱭ ᱧᱮᱞ ᱦᱮᱡ ᱞᱮᱱᱟ, ᱚᱱᱟ ᱢᱳᱵᱟᱭᱤᱞ ᱱᱚᱰᱮᱭ ᱡᱚᱢᱟ ᱦᱚᱴᱚ ᱞᱟᱜᱼᱟ, ᱡᱟᱜᱮ ᱟᱠᱚᱧ ᱧᱟᱯᱟᱢ ᱠᱟᱜ ᱠᱚᱣᱟ᱾ ᱢᱟ ᱮᱱᱠᱷᱟᱱ ᱠᱷᱩᱱᱴᱟᱹᱣ ᱢᱩᱪᱟᱹᱫ ᱥᱟᱶ ᱥᱟᱶᱛᱮ ᱞᱟᱫᱟᱵ ᱞᱟᱫᱟᱵ ᱥᱚᱨᱦᱟᱭ ᱮᱱᱮᱡ ᱱᱮᱣᱛᱟ ᱟᱨᱛᱤ ᱨᱮ ᱢᱮᱱᱟᱜ ᱠᱚᱣᱟ ᱡᱟᱦᱟᱸᱭ ᱫᱚ ᱨᱟᱹᱣᱛᱚᱲᱟ ᱥᱚᱨᱦᱟᱭ ᱮᱱᱮᱡ ᱫᱚᱞ᱾ ᱢᱟ ᱮᱱᱠᱷᱟᱱ ᱟᱹᱰᱤ ᱚᱠᱛᱚ ᱵᱟᱝ ᱯᱚᱞᱚᱢ ᱠᱟᱛᱮ ᱟᱵᱮᱱ ᱫᱚ ᱨᱟᱹᱥᱠᱟᱹ ᱥᱟᱞᱟᱜ ᱥᱟᱡᱟᱣ ᱥᱟᱯᱲᱟᱣ ᱠᱟᱛᱮ ᱟᱹᱰᱤ ᱨᱟᱹᱥᱠᱟᱹ ᱜᱮ ᱟᱹᱰᱤ ᱪᱮᱦᱨᱟ ᱠᱚ ᱠᱷᱩᱱᱴᱟᱹᱣᱮᱫ ᱠᱚᱣᱟ᱾ ᱡᱷᱟᱹᱭ ᱠᱚᱨᱛᱟᱞ ᱥᱟᱰᱮ ᱥᱟᱰᱮ ᱛᱮ ᱱᱚᱣᱟ ᱩᱱᱠᱩ ᱠᱚ ᱧᱮᱞᱮᱫ ᱠᱚᱣᱟ᱾ ᱥᱩᱲᱤᱛᱟᱲᱤ ᱪᱟᱞᱟᱜ ᱠᱟᱱᱟ᱾ ᱡᱩᱣᱟᱹᱱ ᱡᱩᱢᱤᱫᱟᱜ ᱠᱩᱨᱩᱢᱩᱴᱩ ᱛᱮ ᱟᱛᱳ 16 ᱟᱱᱟᱜ ᱜᱚᱲᱚ ᱥᱚᱯᱚᱦᱚᱫ ᱛᱮ ᱡᱟᱦᱟᱸ ᱟᱨ ᱦᱟᱱᱛᱮ ᱨᱮ ᱦᱩᱭᱩᱜ ᱠᱟᱱᱟ ᱱᱚᱣᱟ ᱥᱤᱢ ᱛᱩᱯᱩᱜ᱾ ᱥᱚᱵᱷᱟ ᱞᱟᱹᱜᱤᱫ ᱥᱮ ᱱᱮᱣᱛᱟ ᱯᱮᱲᱟ ᱞᱮᱠᱟᱛᱮ ᱥᱚᱦᱚᱨ ᱥᱮᱴᱮᱨ ᱟᱠᱟᱱᱟ ᱨᱟᱹᱣᱛᱟᱲᱟ ᱥᱚᱨᱦᱟᱭ ᱮᱱᱮᱡ ᱫᱚᱞ᱾ ᱢᱟ ᱮᱱᱠᱷᱟᱱ ᱥᱟᱶᱛᱮ ᱥᱟᱱᱟᱢ ᱠᱚᱜᱮ ᱨᱟᱹᱥᱠᱟᱹ ᱞᱟᱹᱜᱤᱫ ᱤᱧ ᱟᱹᱰᱤ ᱡᱳᱨ ᱫᱚᱨᱥᱚᱠ, ᱚᱸᱰᱮ ᱦᱮᱱᱰᱮᱞᱤᱝ ᱢᱮ᱾ ᱟᱹᱰᱤ ᱡᱳᱨ ᱠᱚ ᱫᱚᱨᱥᱚᱠ ᱠᱟᱱ ᱛᱟᱞᱮᱭᱟ᱾ ᱫᱮᱥ ᱵᱟᱸᱫᱱᱟ ᱞᱟᱥᱟᱲᱦᱮᱫ ᱛᱮ ᱡᱟᱣ ᱥᱮᱨᱢᱟ ᱞᱮᱠᱟᱜᱮ ᱨᱟᱹᱥᱠᱟᱹ ᱜᱮ ᱨᱟᱢᱡᱷᱟᱢ ᱥᱟᱡᱟᱣ ᱥᱟᱯᱲᱟᱣ ᱟᱠᱟᱫ ᱥᱩᱲᱤᱛᱟᱲᱤ ᱡᱩᱣᱟᱹᱱ ᱡᱩᱢᱤᱫ ᱠᱞᱟᱵᱽ᱾ ᱢᱟ ᱮᱱᱠᱷᱟᱱ ᱟᱹᱛᱩ ᱥᱟᱞᱟᱜ ᱨᱮᱱᱟᱜ ᱜᱚᱲᱚ ᱥᱚᱯᱚᱦᱚᱫ ᱛᱮ ᱥᱟᱹᱠᱷᱤ ᱥᱚᱵᱷᱟᱣ ᱟᱠᱟᱱ ᱱᱚᱣᱟ ᱞᱮᱞᱮᱜᱮᱡ ᱫᱷᱩᱲᱤ ᱫᱷᱟᱹᱨᱛᱤ ᱨᱮ ᱯᱷᱩᱴᱵᱚᱞ ᱠᱷᱮᱞᱳᱰ ᱜᱚᱰᱟ ᱨᱮ᱾ ᱢᱟ ᱮᱱᱠᱷᱟᱱ ᱱᱮᱣᱛᱟ ᱟᱨ ᱛᱤᱨᱤᱧ ᱥᱚᱦᱚᱨ ᱥᱮᱴᱮᱨ ᱟᱠᱟᱱᱟ ᱨᱟᱹᱣᱛᱟᱲᱟ ᱥᱚᱨᱦᱟᱭ ᱮᱱᱮᱡ ᱫᱚᱞ᱾ ᱥᱚᱨᱦᱟᱭ ᱮᱱᱮᱡ ᱫᱚᱞ ᱨᱮᱱ ᱥᱩᱛᱨᱮᱛ ᱜᱚᱢᱠᱮ ᱴᱷᱮᱱ ᱱᱮᱦᱚᱨ, ᱟᱵᱮᱱ ᱴᱷᱮᱱ ᱚᱠᱛᱚ ᱵᱟᱝ ᱯᱚᱞᱚᱢ ᱠᱟᱛᱮ ᱱᱚᱣᱟ ᱞᱮᱞᱮᱜᱮᱡ ᱢᱚᱧᱪᱚᱯᱩᱨᱤ ᱫᱷᱩᱲᱤ ᱫᱷᱟᱹᱨᱛᱤ ᱨᱮ ᱠᱷᱮᱞᱰᱩ ᱮᱱᱮᱡ ᱥᱮ ᱮᱱᱮᱡ ᱥᱮᱨᱮᱧ ᱞᱟᱹᱜᱤᱫ ᱤᱧ ᱱᱮᱦᱚᱨ ᱟᱵᱮᱱ ᱠᱟᱱᱟ᱾ ᱟᱵᱮᱱᱟᱜ ᱮᱱᱮᱡ ᱥᱮᱨᱮᱧ ᱧᱮᱞ ᱞᱟᱹᱜᱤᱫ ᱛᱮ ᱛᱟᱺᱜᱤ ᱛᱟᱲᱟᱜ ᱢᱮᱱᱟᱜ ᱠᱟᱜ ᱠᱚ ᱥᱟᱱᱟᱢ ᱟᱹᱛᱩ ᱴᱚᱞᱟ ᱯᱟᱲᱟ, ᱥᱟᱺᱜᱤᱧ ᱫᱤᱥᱚᱢ ᱥᱟᱱᱟᱢ ᱯᱮᱲᱟ ᱦᱚᱲ᱾ ᱢᱟ ᱮᱱᱠᱷᱟᱱ ᱚᱠᱛᱚ ᱵᱟᱝ ᱯᱚᱞᱚᱢ ᱠᱟᱛᱮ ᱟᱹᱰᱤ ᱞᱚᱜᱚᱱ ᱟᱵᱮᱱ ᱦᱚᱸ ᱨᱟᱹᱥᱠᱟᱹ ᱥᱟᱞᱟᱜ ᱟᱵᱮᱱᱟᱜ ᱮᱱᱮᱡ ᱥᱮᱨᱮᱧ ᱵᱮᱱ ᱩᱫᱩᱜ ᱥᱚᱫᱚᱨᱟ᱾ ᱫᱮᱞᱟ ᱵᱚᱱ᱾ আর কখন আসলে ভাগ্নে? কালকে? ও। ᱟᱨ ᱚᱱᱟ ᱫᱷᱟᱨᱮ ᱫᱚ ᱠᱷᱩᱱᱴᱟᱹᱣ ᱪᱟᱞᱟᱜ ᱠᱟᱱᱟ᱾ ᱟᱹᱰᱤ ᱨᱟᱹᱜᱤ, ᱟᱹᱰᱤ ᱨᱟᱹᱜᱤ ᱠᱚ ᱠᱷᱩᱱᱴᱟᱹᱣᱮᱫ ᱠᱚᱣᱟ᱾ ᱱᱚᱛᱮ ᱟᱞᱮ ᱱᱟᱯᱟᱭ ᱜᱮᱛᱚ? ᱟᱨ ᱡᱷᱚᱛᱚ ᱦᱚᱲ ᱱᱚᱛᱮ ᱠᱚ ᱦᱮᱡ ᱠᱟᱱᱟ᱾ ᱱᱤᱛᱚᱜ ᱫᱚ ᱥᱚᱨᱦᱟᱭ ᱮᱱᱮᱡ ᱟᱨᱟᱢᱵᱚ ᱞᱟᱹᱜᱤᱫ ᱱᱚᱛᱮ ᱢᱟᱴᱷ ᱥᱮᱫ ᱨᱮ᱾ ᱟᱨ ᱢᱤᱫ ᱜᱷᱟᱹᱲᱤᱡ ᱥᱚᱨᱦᱟᱭ ᱮᱱᱮᱡ ᱧᱮᱞ ᱦᱩᱭᱩᱜᱼᱟ ᱟᱨ ᱪᱟᱞᱟᱜ ᱦᱩᱭᱩᱜᱼᱟ᱾ ᱱᱩᱠᱩ ᱦᱚᱲ ᱠᱚ ᱠᱷᱩᱱᱴᱟᱹᱣ ᱧᱮᱞ ᱛᱮᱠᱚ ᱞᱟᱸᱜᱟᱭᱮᱱᱟ, ᱱᱚᱜᱼᱚᱭ ᱠᱚ ᱟᱫᱚ ᱠᱚ ᱫᱟᱹᱲ ᱠᱟᱱᱟ᱾ ᱦᱮᱸ, ᱦᱮᱸ, ᱦᱮᱸ᱾ ᱟᱨ ᱚᱲᱟᱜ ᱠᱚᱠᱚ ᱤᱫᱤ ᱠᱚᱣᱟ ᱦᱟᱸᱜ ᱠᱷᱟᱱ ᱱᱚᱛᱮ᱾ ᱟᱫᱚ ᱠᱷᱩᱱᱴᱟᱹᱣ ᱫᱚ ᱧᱮᱞ ᱦᱩᱭᱱᱟ ᱤᱱᱠᱟᱹ ᱡᱟᱦᱟᱸ ᱞᱮᱠᱟ᱾ ᱟᱫᱚ ᱦᱟᱸᱰᱮ ᱠᱷᱚᱱᱟᱜ ᱱᱚᱜᱼᱚᱭ ᱥᱚᱨᱦᱟᱭ ᱮᱱᱮᱡ ᱠᱚ ᱟᱨᱟᱢᱵᱚ ᱠᱮᱫᱟ᱾ ᱟᱨ ᱡᱚᱛᱚ ᱦᱚᱲ ᱫᱚ ᱱᱤᱛᱚᱜ ᱫᱚ ᱥᱚᱨᱦᱟᱭ ᱮᱱᱮᱡ ᱞᱟᱹᱜᱤᱫ ᱨᱮᱰᱤ ᱢᱮᱱᱟᱜ ᱠᱚᱣᱟ᱾ ᱢᱟ ᱮᱱᱠᱷᱟᱱ ᱨᱟᱹᱥᱠᱟᱹ ᱜᱮ ᱨᱚᱢᱡᱚᱢ ᱥᱟᱡᱟᱣ ᱥᱟᱯᱲᱟᱣ ᱠᱟᱫ ᱴᱷᱤᱠ ᱜᱮᱭᱟ, ᱥᱚᱨᱦᱟᱭ ᱮᱱᱮᱡ ᱨᱮᱱᱟᱜ ᱵᱷᱤᱰᱤᱭᱳ ᱫᱚ ᱦᱟᱸᱜ ᱠᱷᱟᱱ ᱯᱚᱨᱮ ᱛᱮᱯᱮ ᱧᱟᱢᱟ, ᱦᱮᱸ᱾ ᱫᱚᱠᱟᱱ ᱥᱮᱫ ᱫᱚ ᱧᱟᱢᱚᱜ ᱠᱟᱱᱟ᱾ ᱱᱚᱣᱟᱴᱟᱜ ᱫᱚ ᱱᱤᱛᱚᱜ ᱯᱮ ᱧᱟᱢ ᱦᱟᱛᱟᱲᱟ ᱟᱯᱟᱛᱚᱛᱚ᱾ ᱟᱨᱦᱚᱸ ᱱᱟᱱᱟ ᱦᱩᱱᱟᱹᱨ᱾ ᱢᱟ ᱮᱱᱠᱷᱟᱱ ᱱᱚᱛᱮ ᱦᱚᱸ ᱵᱚᱱ ᱞᱚᱠᱠᱷᱚᱭᱟ, ᱵᱟᱠᱷᱟᱱ ᱛᱟᱭᱚᱢ ᱛᱮᱫᱚ ᱵᱚᱱ ᱯᱩᱪᱩᱡᱚᱜᱼᱟ᱾ ᱚᱱᱟᱛᱮ ᱨᱟᱹᱥᱠᱟᱹ ᱨᱩᱥᱤᱠᱟ ᱟᱨ ᱚᱸᱰᱮ ᱢᱤᱫᱴᱟᱝ ᱴᱮᱰᱤ ᱵᱚᱭ ᱵᱚᱞᱚ ᱞᱮᱱᱟ, ᱫᱚᱢᱮ ᱠᱚ ᱥᱟᱵ ᱵᱟᱲᱟᱭ ᱠᱟᱱᱟ ᱚᱸᱰᱮ᱾ ᱦᱮᱸ, ᱠᱷᱟᱹᱯᱟᱹᱨᱤ ᱵᱟᱲᱟᱭ ᱠᱟᱱᱟ ᱠᱚ᱾ ᱢᱟ ᱮᱱᱠᱷᱟᱱ ᱨᱟᱹᱣᱛᱟᱲᱟ ᱥᱚᱨᱦᱟᱭ ᱮᱱᱮᱡ ᱫᱚᱞ᱾ ᱱᱮᱣᱛᱟ ᱟᱨᱛᱤ ᱠᱟᱛᱮ ᱞᱮ ᱥᱟᱦᱟᱨ ᱥᱮᱴᱮᱨᱚᱜ ᱠᱟᱱ ᱨᱟᱹᱭᱛᱟᱲᱟ ᱥᱚᱦᱨᱟᱭ ᱮᱱᱮᱡ ᱫᱚᱞ ᱨᱮᱱ ᱥᱩᱛᱨᱮᱛ ᱜᱚᱢᱠᱮ, ᱟᱢ ᱦᱚᱸ ᱚᱠᱛᱚ ᱵᱟᱝ ᱯᱚᱞᱚᱢ ᱠᱟᱛᱮ ᱱᱚᱣᱟ ᱴᱷᱤᱠ ᱜᱮᱭᱟ, ᱚᱱᱛᱮ ᱜᱚᱰᱟ ᱥᱮᱫ ᱞᱮ ᱪᱟᱞᱟᱣ ᱦᱩᱭ ᱞᱮᱱ ᱜᱮ᱾ ᱫᱷᱩᱲᱤ ᱫᱷᱟᱹᱨᱛᱤ ᱨᱮ ᱨᱟᱹᱥᱠᱟᱹ ᱥᱟᱞᱟᱜ ᱟᱢᱟᱜ ᱮᱱᱮᱡ ᱥᱮᱨᱮᱧ ᱩᱫᱩᱜ ᱥᱚᱫᱚᱨ ᱛᱟᱢ᱾ ᱢᱟ ᱮᱱᱠᱷᱟᱱ ᱟᱢᱟᱜ ᱮᱱᱮᱡ ᱥᱮᱨᱮᱧ ᱟᱸᱡᱚᱢ ᱞᱟᱹᱜᱤᱫ ᱥᱮ ᱧᱮᱞ ᱞᱟᱹᱜᱤᱫ ᱛᱟᱺᱜᱤ ᱛᱟᱲᱟᱜ ᱨᱮ ᱢᱮᱱᱟᱜ ᱠᱚᱣᱟ᱾ ᱱᱤᱭᱟᱹ ᱵᱷᱤᱰᱤᱭᱳ ᱨᱮᱫᱚ ᱱᱚᱝᱠᱟ ᱜᱮ, ᱟᱨᱦᱚᱸ ᱥᱟᱱᱟᱢ ᱟᱹᱛᱩ ᱫᱤᱥᱚᱢ ᱴᱚᱞᱟ ᱯᱟᱲᱟ ᱢᱟᱹᱭ ᱫᱟᱹᱭ ᱵᱚᱭᱦᱟ ᱢᱤᱥᱨᱟ ᱠᱚ᱾ ᱴᱷᱤᱠ ᱜᱮᱭᱟ᱾ ᱟᱨ ᱱᱚᱜᱼᱚᱭ ᱱᱚᱛᱮ ᱨᱮ ᱟᱞᱮᱨᱮᱱ ᱦᱤᱨᱳ ᱵᱟᱹᱵᱩ ᱢᱮᱱᱟᱭ ᱛᱟᱞᱮᱭᱟ, ᱦᱤᱨᱳ ᱠᱚᱲᱟ᱾ ᱠᱚᱲᱟ ᱠᱚᱴᱷᱮᱱ ᱟᱨᱫᱟᱥ, ᱚᱱᱟ ᱡᱟᱦᱟᱸ ᱫᱚ ᱞᱮᱯᱷᱟᱨᱤ ᱴᱮᱱᱴ ᱨᱮ ᱴᱮᱵᱤᱞ ᱛᱟᱦᱮᱸ ᱠᱟᱱ, ᱞᱮᱯᱷᱟᱨᱤ ᱠᱮᱢᱯ ᱨᱮ ᱴᱮᱵᱤᱞ ᱵᱟᱭ ᱵᱟᱭ ᱟᱠᱚ ᱠᱟᱱᱟ, ᱵᱟᱭ ᱦᱟᱭ ᱟᱠᱚ ᱠᱟᱱᱟ᱾ ᱵᱚᱱ ᱟᱹᱜᱩ ᱛᱚᱨᱟᱭ ᱢᱟ᱾ ᱞᱟᱡᱟᱜ ᱠᱟᱱ ᱛᱟᱞᱮᱭᱟᱭ᱾ ᱟᱨ ᱱᱚᱛᱮ ᱱᱚᱜᱼᱚᱭ ᱱᱚᱣᱟ ᱠᱚᱨᱮ ᱯᱮ ᱧᱮᱞᱮᱫ ᱠᱚᱣᱟ ᱱᱩᱠᱩᱴᱟᱜ ᱫᱚᱨᱥᱚᱠ, ᱟᱹᱰᱤ ᱡᱳᱨ ᱫᱚᱨᱥᱚᱠ᱾ ᱛᱚ ᱱᱚᱜᱼᱚᱭ ᱥᱚᱦᱨᱟᱭ ᱮᱱᱮᱡ ᱟᱨᱟᱢᱵᱚ ᱞᱟᱹᱜᱤᱫ, ᱴᱷᱤᱠ ᱜᱮᱭᱟ᱾ ᱟᱨ ᱱᱚᱜᱼᱚᱭ ᱱᱚᱛᱮ ᱟᱞᱮ ᱨᱮᱱ ᱟᱹᱰᱤ ᱨᱟᱹᱥᱠᱟᱹ ᱨᱩᱥᱤᱠᱟ᱾ ᱴᱷᱤᱠ ᱜᱮᱭᱟ, ᱱᱚᱛᱮ ᱠᱟᱹᱴᱤᱡ ᱟᱹᱞᱤᱧ ᱞᱤᱧ ᱧᱮᱞᱚᱜ ᱠᱟᱱᱟ᱾ ᱟᱫᱚ ᱛᱮᱦᱮᱧ ᱞᱮᱠᱟ ᱫᱚ ᱱᱚᱝᱠᱟ ᱜᱮ᱾ ᱢᱟ ᱮᱱᱠᱷᱟᱱ ᱥᱚᱦᱨᱟᱭ ᱮᱱᱮᱡ ᱵᱚᱱ ᱧᱮᱞᱟ ᱜᱟᱯᱟ ᱢᱟᱫᱷᱚᱵᱯᱩᱨ᱾ ᱚᱠᱛᱚ ᱵᱟᱝ ᱯᱚᱞᱚᱢ ᱠᱟᱛᱮ ᱥᱤᱨᱯᱟᱹ ᱪᱟᱯᱟᱞ ᱟᱠᱷᱲᱟ ᱞᱮ ᱮᱛᱚᱦᱚᱵᱟ᱾